ᱥᱟᱹᱜᱩᱱ ᱡᱚᱦᱟᱨ ᱥᱟᱱᱟᱢ ᱠᱚ᱾ ᱟᱹᱞᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱟᱨ ᱛᱮᱦᱮᱧ ᱟᱵᱚ ᱵᱚᱱ ᱵᱟᱲᱟᱭᱟ ᱮᱰᱢᱤᱱᱤᱥᱴᱨᱮᱥᱚᱱ, ᱢᱟᱱᱮ ᱵᱷᱟᱨᱚᱛ ᱫᱤᱥᱚᱢ ᱨᱮ ᱚᱠᱟ ᱞᱮᱠᱟ ᱮᱰᱢᱤᱱᱤᱥᱴᱨᱮᱥᱚᱱ ᱦᱩᱭᱩᱜᱼᱟ᱾ ᱟᱨ ᱫᱤᱱ ᱯᱨᱚᱛᱤᱫᱤᱱ ᱟᱯᱮ ᱱᱟᱣᱟ ᱱᱟᱣᱟᱱ ᱵᱷᱤᱰᱤᱭᱳ ᱞᱤᱧ ᱞᱟᱹᱭ ᱤᱫᱤᱭᱟᱯᱮᱭᱟ, ᱛᱟᱠᱤ ᱟᱯᱮ ᱪᱮᱫᱚᱜ ᱯᱮ ᱟᱨ ᱚᱱᱟ ᱡᱤᱱᱤᱥ ᱵᱟᱲᱟᱭ ᱠᱟᱛᱮ ᱢᱟᱲᱟᱝ ᱥᱮᱫ, ᱞᱟᱦᱟ ᱥᱮᱫ ᱱᱟᱯᱟᱭ ᱚᱠᱟ ᱞᱮᱠᱟᱛᱮ ᱦᱩᱭᱩᱜᱼᱟ ᱟᱨ ᱚᱠᱟ ᱞᱮᱠᱟᱛᱮ ᱱᱟᱯᱟᱭ ᱵᱚᱱ ᱠᱟᱹᱢᱤ ᱫᱟᱲᱮᱭᱟᱜᱼᱟ ᱥᱟᱶᱛᱟ ᱥᱚᱢᱟᱡᱽ ᱤᱫᱤ ᱠᱟᱛᱮ, ᱱᱚᱣᱟ ᱵᱚᱱ ᱪᱮᱫᱚᱜᱼᱟ᱾ ᱛᱮᱦᱮᱧ ᱫᱚ ᱦᱩᱭᱩᱜ ᱠᱟᱱᱟ ᱵᱷᱟᱨᱚᱛ ᱫᱤᱥᱚᱢ ᱨᱮᱱᱟᱜ ᱮᱰᱢᱤᱱᱤᱥᱴᱨᱮᱥᱚᱱ, ᱚᱠᱟ ᱞᱮᱠᱟ ᱠᱚ ᱮᱰᱢᱤᱱᱤᱥᱴᱨᱮᱥᱚᱱ, ᱚᱠᱟ ᱞᱮᱠᱟᱛᱮ ᱠᱚ ᱪᱟᱞᱟᱣᱟ, ᱡᱟᱦᱟᱸ ᱵᱚᱱ ᱢᱮᱛᱟᱜ ᱠᱟᱱᱟ ᱠᱟᱨᱭᱚᱯᱟᱞᱤᱠᱟ᱾ ᱠᱟᱨᱭᱚᱯᱟᱞᱤᱠᱟ ᱨᱮᱱᱟᱜ ᱯᱨᱚᱱᱟᱞᱤ ᱚᱠᱟ ᱞᱮᱠᱟ ᱵᱮᱱᱟᱣ ᱟᱠᱟᱱᱟ, ᱡᱟᱦᱟᱸ ᱞᱮᱠᱟ ᱵᱤᱫᱷᱟᱭᱤᱠᱟ ᱨᱮᱱᱟᱜ ᱯᱨᱚᱱᱟᱞᱤ ᱢᱮᱱᱟᱜᱼᱟ, ᱱᱭᱟᱭᱯᱟᱞᱤᱠᱟ ᱨᱮᱱᱟᱜ ᱯᱨᱚᱱᱟᱞᱤ ᱢᱮᱱᱟᱜᱼᱟ, ᱚᱱᱠᱟᱜᱮ ᱛᱮᱦᱮᱧ ᱫᱚ ᱠᱟᱨᱭᱚᱯᱟᱞᱤᱠᱟ ᱨᱮᱱᱟᱜ ᱯᱨᱚᱱᱟᱞᱤ ᱵᱚᱱ ᱧᱮᱞᱟ᱾ ᱟᱨ ᱱᱚᱣᱟ ᱵᱚᱱ ᱵᱟᱰᱟᱭ ᱫᱟᱲᱮᱭᱟᱜᱼᱟ ᱠᱚᱢ ᱥᱚᱢᱚᱭ ᱮᱢ ᱠᱟᱛᱮ ᱢᱤᱫ ᱰᱚᱸᱰᱮᱠ ᱱᱚᱣᱟ ᱵᱚᱱ ᱧᱮᱞᱟ᱾ ᱡᱟᱹᱥᱛᱤ ᱢᱤᱱᱤᱴ ᱫᱚ ᱵᱟᱝ, 10 ᱠᱷᱚᱱ 15 ᱢᱤᱱᱤᱴ ᱨᱮᱱᱟᱜ ᱱᱚᱣᱟ ᱵᱷᱤᱰᱤᱭᱳ ᱠᱟᱱᱟ᱾ ᱱᱚᱣᱟ ᱵᱷᱤᱰᱤᱭᱳ ᱵᱚᱱ ᱧᱮᱞᱟ ᱛᱟᱠᱤ ᱵᱮᱥ ᱴᱷᱤᱠ ᱛᱮ ᱱᱚᱣᱟ ᱵᱚᱱ ᱵᱩᱡᱷᱟᱹᱣ ᱫᱟᱲᱮᱭᱟᱜ ᱢᱟ ᱟᱨ ᱟᱵᱚ ᱡᱟᱦᱟᱸ ᱠᱟᱹᱢᱤ ᱵᱟᱵᱚᱱ ᱫᱟᱲᱮᱭᱟᱜ ᱠᱟᱱᱟ, ᱚᱱᱟ ᱠᱟᱹᱢᱤ ᱵᱚᱱ ᱫᱟᱲᱮᱭᱟᱜ ᱢᱟ᱾ ᱟᱨ ᱟᱵᱚ ᱡᱟᱦᱟᱸ ᱯᱟᱸᱪᱣᱤ ᱚᱱᱩᱥᱩᱪᱤ ᱨᱮᱱᱟᱜ ᱠᱷᱟᱥ ᱛᱚᱨ ᱨᱮ ᱛᱮᱦᱮᱧ ᱫᱚ ᱱᱚᱣᱟ ᱵᱷᱤᱰᱤᱭᱳ ᱨᱮ ᱟᱯᱮ ᱯᱮ ᱵᱟᱲᱟᱭ ᱫᱟᱲᱮᱭᱟᱜᱼᱟ ᱠᱤ ᱯᱟᱸᱪᱣᱤ ᱚᱱᱩᱥᱩᱪᱤ ᱨᱮᱱᱟᱜ ᱮᱰᱢᱤᱱᱤᱥᱴᱨᱮᱥᱚᱱ ᱚᱠᱟ ᱞᱮᱠᱟ ᱦᱩᱭᱩᱜᱼᱟ, ᱚᱱᱟ ᱮᱰᱢᱤᱱᱤᱥᱴᱨᱮᱥᱚᱱ ᱤᱫᱤ ᱠᱟᱛᱮ ᱦᱚᱸ ᱟᱯᱮ ᱠᱚᱧ ᱞᱟᱹᱭ ᱟᱯᱮᱭᱟ, ᱟᱯᱮ ᱠᱚᱧ ᱵᱟᱲᱟᱭ ᱦᱚᱪᱚ ᱯᱮᱭᱟ᱾ ᱟᱨ ᱠᱳᱥᱤᱥ ᱤᱧ, ᱤᱧᱟᱹᱜ ᱯᱟᱥᱴᱟ ᱥᱮᱫ ᱠᱷᱚᱱ ᱯᱩᱨᱟᱹ ᱠᱳᱥᱤᱥ ᱛᱟᱦᱮᱱᱟ ᱠᱤ ᱟᱯᱮ ᱱᱚᱣᱟ ᱵᱷᱤᱰᱤᱭᱳ ᱡᱩᱫᱤ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞᱟ, ᱮᱱᱠᱷᱟᱱ ᱟᱯᱮ ᱱᱚᱣᱟ ᱵᱷᱤᱰᱤᱭᱳ ᱢᱟᱫᱷᱭᱚᱢ ᱛᱮ ᱡᱟᱦᱟᱸ ᱯᱷᱤᱯᱛᱷ ᱥᱤᱰᱩᱞ ᱨᱮᱱᱟᱜ ᱡᱟᱦᱟᱸ ᱯᱨᱚᱱᱟᱞᱤ ᱠᱟᱱᱟ, ᱠᱟᱨᱭᱚ ᱯᱨᱚᱱᱟᱞᱤ ᱠᱟᱱᱟ, ᱚᱱᱟ ᱵᱚ ᱪᱮᱫ ᱫᱟᱲᱮᱭᱟᱜᱼᱟ, ᱚᱱᱟ ᱵᱚᱱ ᱵᱟᱰᱟᱭ ᱫᱟᱲᱮᱭᱟᱜᱼᱟ᱾ ᱛᱚ ᱪᱚᱞᱚ, ᱱᱤᱛᱚᱜ ᱵᱚᱱ ᱮᱦᱚᱵᱟ ᱟᱨ ᱢᱟᱲᱟᱝ ᱥᱮᱫ ᱱᱚᱣᱟ ᱞᱤᱧ ᱞᱟᱦᱟᱭᱟ᱾ ᱛᱚ ᱱᱚᱣᱟ ᱵᱳᱨᱰ ᱵᱚᱱ ᱧᱮᱞᱮᱜᱼᱟ, ᱢᱤᱫᱴᱤᱡ ᱵᱳᱨᱰ ᱛᱟᱵᱚᱱ ᱢᱮᱱᱟᱜᱼᱟ᱾ ᱱᱚᱣᱟ ᱵᱳᱨᱰ ᱢᱟᱫᱷᱭᱚᱢ ᱛᱮ ᱟᱯᱮ ᱠᱚ ᱵᱟᱰᱟᱭ ᱦᱚᱪᱚ ᱨᱮᱱᱟᱜ ᱯᱩᱨᱟᱹ ᱪᱮᱥᱴᱟ ᱢᱮᱱᱟᱜᱼᱟ᱾ ᱪᱮᱛᱟᱱ ᱨᱮᱞᱤᱧ ᱚᱞ ᱟᱠᱟᱫᱼᱟ ᱮᱰᱢᱤᱱᱤᱥᱴᱨᱮᱥᱚᱱ ᱚᱯᱷ ᱤᱱᱰᱤᱭᱟ, ᱵᱷᱟᱨᱚᱛ ᱫᱤᱥᱚᱢ ᱪᱮᱫ ᱞᱮᱠᱟᱛᱮ ᱮᱰᱢᱤᱱᱤᱥᱴᱨᱮᱥᱚᱱ᱾ ᱡᱚᱛᱚ ᱦᱚᱲ ᱜᱮᱵᱚᱱ ᱵᱟᱲᱟᱭᱟ ᱵᱷᱟᱨᱚᱛ ᱨᱮᱱᱟᱜ ᱥᱚᱝᱵᱤᱫᱷᱟᱱ ᱢᱮᱱᱟᱜᱼᱟ, ᱚᱱᱟ ᱥᱚᱝᱵᱤᱫᱷᱟᱱ ᱟᱫᱷᱟᱨ ᱛᱮᱜᱮ ᱠᱟᱨᱭᱚᱯᱟᱞᱤᱠᱟ, ᱱᱭᱟᱭᱯᱟᱞᱤᱠᱟ ᱟᱨ ᱵᱤᱫᱷᱟᱭᱤᱠᱟ ᱪᱟᱞᱟᱜ ᱠᱟᱱᱟ᱾ ᱱᱚᱣᱟ ᱡᱚᱛᱚ ᱦᱚᱲ ᱜᱮᱵᱚᱱ ᱵᱟᱲᱟᱭᱟ᱾ ᱡᱮᱛᱮ ᱠᱚ ᱢᱟᱲᱟᱝ ᱫᱚ ᱜᱚᱵᱷᱚᱨᱱᱢᱮᱱᱴ ᱚᱯᱷ ᱤᱱᱰᱤᱭᱟ, ᱦᱮᱸ ᱪᱮ, ᱜᱚᱵᱷᱚᱨᱱᱢᱮᱱᱴ ᱚᱯᱷ ᱤᱱᱰᱤᱭᱟ ᱵᱚᱱ ᱢᱮᱱᱟ᱾ ᱜᱚᱵᱷᱚᱨᱱᱢᱮᱱᱴ ᱚᱯᱷ ᱤᱱᱰᱤᱭᱟ ᱱᱚᱣᱟ ᱵᱚᱱ ᱧᱮᱞᱟ, ᱱᱚᱣᱟ ᱫᱚ ᱠᱟᱨᱭᱚ ᱯᱨᱚᱱᱟᱞᱤ ᱨᱮᱱᱟᱝ ᱡᱮᱛᱮ ᱠᱷᱚᱱ ᱢᱟᱲᱟᱝ ᱯᱚᱫᱽᱫᱷᱚᱛᱤ ᱠᱟᱱᱟ᱾ ᱟᱨ ᱱᱩᱭᱟᱜ ᱟᱱᱰᱟᱨ ᱨᱮ ᱚᱠᱚᱭ ᱦᱤᱡᱩᱜᱼᱟᱭ? ᱜᱚᱵᱷᱚᱨᱱᱢᱮᱱᱴ ᱚᱯᱷ ᱤᱱᱰᱤᱭᱟ ᱨᱮ ᱡᱟᱦᱟᱸᱭ ᱵᱚᱱ ᱢᱮᱛᱟᱜ ᱠᱟᱱᱟ ᱨᱟᱥᱴᱨᱚᱯᱚᱛᱤ᱾ ᱨᱟᱥᱴᱨᱚᱯᱚᱛᱤ ᱵᱚᱱ ᱢᱮᱛᱟᱭᱟ᱾ ᱟᱨ ᱩᱱᱤ ᱥᱟᱞᱦᱟᱠᱟᱨ ᱪᱮ ᱢᱚᱱᱛᱨᱤ ᱢᱚᱱᱰᱚᱞ ᱡᱟᱦᱟᱸ ᱦᱩᱭᱩᱜᱼᱟ, ᱱᱩᱠᱩ ᱛᱮᱫᱚ ᱠᱚ ᱦᱩᱭᱩᱜᱼᱟ ᱮᱢᱯᱤ, ᱡᱟᱦᱟᱸ ᱵᱚᱱ ᱢᱮᱛᱟᱣ ᱠᱟᱱᱟ MP, member of parliament, member of parliament ᱨᱮ ᱯᱤᱮᱢ, ᱯᱨᱟᱭᱤᱢ ᱢᱤᱱᱤᱥᱴᱟᱨ, ᱢᱚᱱᱛᱨᱤ ᱢᱚᱱᱰᱚᱞ ᱨᱤᱱᱤᱡ ᱢᱩᱲᱩᱫ ᱦᱚᱲᱮ ᱛᱟᱦᱮᱱᱟ ᱵᱷᱟᱨᱚᱛ ᱫᱤᱥᱚᱢ ᱨᱮᱱᱟᱝ ᱜᱚᱵᱷᱚᱨᱱᱢᱮᱱᱴ, ᱡᱟ ᱜᱚᱵᱷᱚᱨᱱᱢᱮᱱᱴ ᱚᱯᱷ ᱤᱱᱰᱤᱭᱟ ᱨᱮᱱᱟᱝ ᱠᱟᱨᱭᱚ ᱯᱨᱚᱱᱟᱞᱤ ᱨᱮᱱᱟᱝ ᱯᱨᱚᱠᱨᱤᱭᱟ ᱨᱮ ᱡᱟᱦᱟᱸᱭ ᱠᱟᱱᱟᱭ, ᱱᱩᱭ ᱟᱫᱷᱟᱨ ᱛᱮ ᱱᱩᱭ ᱚᱱᱟ ᱨᱤᱱᱤᱡ ᱢᱮᱠᱟᱨ ᱮ ᱛᱟᱦᱮᱱᱟ᱾ ᱢᱚᱛᱞᱚᱵ ᱡᱟᱦᱟᱸ ᱜᱮ ᱭᱳᱡᱽᱱᱟ ᱦᱩᱭᱩᱜ ᱪᱮ ᱟᱹᱰᱤᱜᱟᱱ ᱠᱟᱹᱱᱩᱱ ᱮᱢᱟᱱ ᱛᱮᱢᱟᱱ ᱪᱷᱮᱲ ᱪᱷᱟᱲ ᱡᱟᱦᱟᱸ ᱜᱮ ᱦᱩᱭᱩᱜᱼᱟ, ᱱᱩᱭᱮ ᱠᱚᱨᱟᱣᱟ, MLA, MP ᱠᱚᱠᱚ ᱠᱚᱨᱟᱣᱟ᱾ ᱟᱨ ᱚᱱᱟ MP ᱠᱚ ᱨᱤᱱᱤᱡ ᱡᱟᱦᱟᱸᱭ ᱦᱮᱰ ᱮ ᱛᱟᱦᱮᱱᱟ, ᱡᱟᱦᱟᱸᱭ ᱪᱮᱛᱟᱱ ᱯᱚᱫ ᱨᱮ ᱛᱟᱦᱮᱱᱟ, ᱩᱱᱤ ᱫᱚᱠᱚ ᱢᱮᱛᱟᱭᱟ ᱯᱨᱟᱭᱤᱢ ᱢᱤᱱᱤᱥᱴᱟᱨ, ᱯᱨᱚᱫᱷᱟᱱ ᱢᱚᱱᱛᱨᱤ ᱵᱚᱱ ᱢᱮᱛᱟᱭ ᱠᱟᱱᱟ᱾ ᱩᱱᱤᱭᱟᱜ ᱡᱟᱦᱟᱸ ᱛᱤᱱᱟᱹᱝ ᱜᱮ ᱵᱮᱱᱟᱣᱟᱭ, ᱱᱩᱠᱤᱱ ᱫᱚ ᱵᱟᱨᱭᱟ ᱥᱚᱫᱚᱱ ᱨᱮ ᱦᱩᱭᱩᱜᱼᱟ᱾ ᱱᱚᱰᱮ ᱠᱷᱚᱱ ᱢᱤᱫᱴᱤᱡ ᱫᱚᱠᱚ ᱢᱮᱛᱟᱜᱟᱜᱼᱟ ᱱᱤᱪᱞᱤ ᱥᱚᱫᱚᱱ ᱟᱨ ᱩᱪᱞᱤ ᱥᱚᱫᱚᱱ, ᱢᱚᱛᱞᱚᱵ ᱨᱟᱡᱽᱭᱚ ᱥᱚᱵᱷᱟ ᱟᱨ ᱞᱳᱠ ᱥᱚᱵᱷᱟ, ᱴᱷᱤᱠ ᱦᱮ᱾ ᱨᱟᱡᱽᱭᱚ ᱥᱚᱵᱷᱟ ᱟᱨ ᱞᱳᱠ ᱥᱚᱵᱷᱟ ᱱᱩᱠᱤᱱ ᱩᱱᱤᱭᱟᱜ ᱟᱱᱰᱟᱨ ᱨᱮ ᱛᱟᱦᱮᱱᱟ᱾ ᱟᱨ ᱚᱸᱰᱮ ᱩᱱᱤ ᱫᱩᱲᱩᱵᱟᱭ ᱟᱨ ᱚᱸᱰᱮ ᱡᱟᱦᱟᱸ ᱜᱮ ᱱᱤᱭᱚᱢ ᱠᱚ ᱠᱟᱹᱱᱩᱱ ᱠᱚ ᱵᱮᱱᱟᱜᱼᱟ, ᱚᱱᱟ ᱱᱤᱭᱚᱢ ᱠᱟᱹᱱᱩᱱ ᱵᱮᱱᱟᱣ ᱨᱮᱱᱟᱜ ᱯᱩᱨᱟᱹ ᱯᱨᱚᱠᱨᱤᱭᱟ ᱱᱩᱭ ᱯᱨᱚᱫᱷᱟᱱ ᱢᱚᱱᱛᱨᱤ ᱟᱫᱷᱟᱨ ᱛᱮ ᱵᱷᱟᱨᱚᱛ ᱫᱤᱥᱚᱢ ᱨᱮ ᱦᱩᱭᱩᱜᱼᱟ᱾ ᱞᱮᱠᱤᱱ ᱩᱱᱤ ᱫᱚ ᱥᱤᱨᱯ ᱵᱮᱱᱟᱣ ᱮ ᱫᱟᱲᱮᱭᱟᱜᱼᱟ, ᱞᱟᱹᱜᱩ ᱫᱚ ᱵᱟᱭ ᱫᱟᱲᱮᱭᱟᱜᱼᱟ᱾ ᱴᱷᱤᱠ ᱜᱮᱭᱟ, ᱱᱚᱣᱟ ᱟᱹᱰᱤ ᱦᱚᱲ ᱵᱟᱠᱚ ᱵᱟᱰᱟᱭᱟ ᱠᱤ ᱯᱨᱚᱫᱷᱟᱱ ᱢᱚᱱᱛᱨᱤ ᱡᱟᱦᱟᱸ ᱡᱤᱱᱤᱥ ᱜᱮ ᱵᱮᱱᱟᱣᱟᱭ, ᱚᱱᱟ ᱫᱚ ᱯᱨᱚᱫᱷᱟᱱ ᱢᱚᱱᱛᱨᱤ ᱫᱚ ᱵᱟᱭ ᱞᱟᱹᱜᱩᱭᱟ, ᱚᱱᱟ ᱫᱚ ᱠᱟᱨᱭᱚᱯᱟᱞᱤᱠᱟ ᱨᱮᱱᱟᱜ ᱯᱨᱚᱱᱟᱞᱤ ᱡᱟᱦᱟᱸ ᱢᱮᱱᱟᱜᱼᱟ, ᱩᱱᱠᱩ ᱠᱚ ᱠᱟᱹᱢᱤᱭᱟ᱾ ᱚᱱᱟ ᱪᱤᱠᱟᱹᱜᱼᱟ, ᱱᱚᱰᱮ ᱡᱩᱫᱤ ᱠᱚ ᱵᱮᱱᱟᱣ ᱠᱮᱭᱟ, ᱱᱩᱠᱩ ᱡᱟᱦᱟᱸ ᱜᱮ ᱢᱤᱫᱴᱤᱡ ᱱᱤᱭᱚᱢ ᱠᱟᱹᱱᱩᱱ, ᱡᱟᱦᱟᱸ ᱜᱮ ᱢᱤᱫᱴᱤᱡ ᱰᱮᱵᱷᱞᱚᱯᱢᱮᱱᱴ ᱤᱥᱩ ᱨᱮᱱᱟᱜ ᱯᱞᱟᱱᱤᱝ ᱠᱚ ᱵᱮᱱᱟᱣ ᱠᱮᱭᱟ, ᱥᱴᱨᱟᱠᱪᱟᱨ ᱵᱮᱱᱟᱣ ᱮᱱᱟ, ᱱᱩᱠᱩ ᱥᱟᱶᱛᱮ ᱵᱤᱭᱩᱨᱳᱠᱨᱮᱥᱤ ᱠᱚ ᱛᱟᱦᱮᱱᱟ᱾ ᱱᱩᱠᱩ ᱥᱟᱶᱛᱮ ᱵᱤᱭᱩᱨᱳᱠᱨᱮᱥᱤ, ᱢᱚᱛᱞᱚᱵ ᱥᱮᱠᱨᱮᱴᱟᱨᱤᱭᱮᱴ ᱠᱚ ᱛᱟᱦᱮᱱᱟ, ᱥᱚᱪᱤᱵᱽ, ᱡᱟᱦᱟᱸᱭ ᱥᱚᱪᱤᱵᱟᱞᱚᱭ ᱠᱚᱵᱚᱱ ᱢᱮᱛᱟᱜᱟᱜ ᱠᱟᱱᱟ, ᱡᱟᱦᱟᱸ ᱥᱮᱠᱨᱮᱴᱟᱨᱤᱭᱮᱴ ᱠᱚ ᱛᱟᱦᱮᱱᱟ, ᱱᱩᱠᱩ ᱡᱟᱦᱟᱸ ᱛᱤᱱᱟᱹᱝ ᱜᱮᱠᱚ ᱜᱟᱞᱢᱟᱨᱟᱣ ᱟᱠᱚ, ᱜᱟᱞᱚᱪ ᱟᱠᱚ, ᱯᱞᱟᱱᱤᱝ ᱟᱠᱚ, ᱥᱚᱫᱚᱱ ᱨᱮᱠᱚ ᱵᱟᱦᱟᱥᱟ, ᱚᱱᱟ ᱡᱮᱛᱮ ᱱᱩᱠᱩ ᱠᱚ ᱪᱮᱫ ᱠᱟᱱᱟ, ᱥᱮᱠᱨᱮᱴᱟᱨᱤᱭᱮᱴ ᱡᱟᱦᱟᱸᱭ ᱢᱮᱱᱟᱜ ᱠᱚᱣᱟ, ᱱᱩᱠᱩ ᱫᱚᱠᱚ ᱚᱞᱟ, ᱚᱱᱟ ᱠᱚ ᱯᱩᱨᱟᱹ ᱠᱚ ᱚᱞᱟ, ᱫᱟᱥᱛᱟᱣᱮᱡᱽ ᱠᱚᱨᱚᱱ ᱨᱮᱠᱚ ᱟᱹᱜᱩᱭᱟ, ᱢᱚᱣᱠᱷᱤᱠ ᱨᱩᱯ ᱡᱮ ᱡᱟᱦᱟᱸ ᱛᱟᱦᱮᱱᱟ, ᱚᱱᱟ ᱫᱚ ᱥᱚᱫᱚᱱ ᱵᱷᱤᱛᱤᱨ ᱨᱮ ᱡᱟᱦᱟᱸ ᱜᱮ ᱪᱟᱨᱪᱟ ᱦᱩᱭᱩᱜᱼᱟ, ᱜᱟᱞᱢᱟᱨᱟᱣ ᱦᱩᱭᱩᱜᱼᱟ, ᱚᱱᱟ ᱫᱚ ᱡᱮᱛᱮ ᱠᱚ ᱚᱞᱟ᱾ ᱚᱞ ᱠᱟᱛᱮ ᱪᱤᱠᱟᱹᱭᱮᱱᱟ, ᱚᱱᱟ ᱯᱩᱨᱟᱹ ᱰᱨᱟᱯᱷᱴ ᱵᱮᱱᱟᱜᱼᱟ᱾ ᱰᱨᱟᱯᱷᱴ ᱵᱮᱱᱟᱣ ᱠᱟᱛᱮ ᱯᱷᱤᱨ ᱚᱱᱟ ᱰᱨᱟᱯᱷᱴ ᱯᱨᱚᱫᱷᱟᱱ ᱢᱚᱱᱛᱨᱤ ᱴᱷᱮᱱ ᱠᱷᱚᱱ ᱵᱷᱮᱡᱟᱭᱟᱠᱚ, ᱩᱱᱤ ᱚᱱᱟᱭ ᱧᱮᱞᱟ, ᱚᱱᱟ ᱡᱟᱦᱟᱸ ᱵᱤᱵᱷᱟᱜᱽ ᱞᱟᱹᱜᱤᱫ ᱠᱚ ᱵᱮᱱᱟᱣᱟ, ᱡᱟᱦᱟᱸ ᱢᱚᱱᱛᱨᱤ ᱢᱚᱱᱰᱚᱞ ᱵᱮᱱᱟᱜᱼᱟ, ᱡᱟᱦᱟᱸ ᱢᱚᱱᱛᱨᱤ ᱢᱚᱱᱰᱚᱞ, ᱚᱱᱟ ᱢᱚᱱᱛᱨᱤ ᱢᱚᱱᱰᱚᱞ ᱨᱮᱭᱟᱜ ᱡᱟᱦᱟᱸ ᱢᱟᱱ ᱞᱤᱭᱟ ᱡᱚᱞ ᱵᱤᱵᱷᱟᱜᱽ ᱢᱮᱱᱟᱜᱼᱟ, ᱵᱷᱩ ᱨᱟᱡᱚᱥᱣ ᱵᱤᱵᱷᱟᱜᱽ ᱢᱮᱱᱟᱜᱼᱟ, ᱴᱨᱟᱭᱵᱟᱞ ᱵᱤᱵᱷᱟᱜᱽ ᱢᱮᱱᱟᱜᱼᱟ, ᱟᱞᱟᱜᱽ ᱟᱞᱟᱜᱽ ᱡᱮᱛᱮ ᱨᱮᱱᱟᱜ ᱵᱤᱵᱷᱟᱜᱽ ᱢᱮᱱᱟᱜᱼᱟ᱾ ᱮᱱᱠᱷᱟᱱ ᱯᱷᱤᱨ ᱚᱱᱟ ᱵᱤᱵᱷᱟᱜᱽ ᱚᱱᱟ ᱦᱚᱸᱠᱚ ᱠᱟᱜᱚᱡᱽ ᱠᱚ ᱵᱷᱮᱡᱟᱭᱟ ᱠᱤ ᱵᱟᱝ ᱱᱚᱝᱠᱟ ᱰᱨᱟᱯᱷᱴᱤᱝᱚᱜ ᱠᱟᱱᱟ ᱱᱚᱣᱟ ᱨᱮᱱᱟᱝ, ᱥᱮᱠᱨᱮᱴᱟᱨᱤᱭᱮᱴ ᱠᱚ ᱚᱱᱟ ᱠᱚ ᱧᱮᱞᱟᱠᱚ ᱯᱩᱨᱟᱹ ᱪᱮᱦᱨᱟ ᱛᱮ, ᱵᱤᱫᱷᱤ ᱵᱮᱵᱚᱥᱛᱷᱟ ᱡᱟᱦᱟᱸ ᱜᱮ ᱯᱨᱟᱬᱟᱞᱤ ᱦᱩᱭᱩᱜ ᱠᱟᱱᱟ, ᱠᱟᱹᱱᱩᱱ, ᱥᱚᱝᱵᱤᱫᱷᱟᱱ, ᱟᱨᱴᱤᱠᱮᱞᱥ ᱯᱟᱨᱴᱤᱠᱮᱞ ᱡᱮᱛᱮ ᱚᱱᱟ ᱠᱚ ᱧᱮᱞᱟ, ᱥᱮᱴᱤᱝᱚᱜ ᱠᱟᱱᱟ ᱵᱟᱭ ᱥᱮᱴᱤᱝᱚᱜ ᱠᱟᱱᱟ, ᱚᱱᱟ ᱟᱫᱷᱟᱨ ᱛᱮ ᱱᱩᱠᱩ ᱨᱩᱞᱥ ᱮᱱᱰ ᱨᱮᱜᱩᱞᱮᱥᱚᱱ ᱠᱚ ᱵᱮᱱᱟᱣᱟ᱾ ᱱᱚᱣᱟ ᱯᱮᱦᱞᱟ ᱠᱟᱱᱟ᱾ ᱡᱩᱫᱤ ᱱᱚᱰᱮ ᱵᱮᱱᱟᱣ ᱮᱱᱟ, ᱠᱳᱭ ᱠᱟᱹᱱᱩᱱ ᱵᱮᱱᱟᱣ ᱮᱱᱟ, ᱮᱱᱠᱷᱟᱱ ᱚᱱᱟ ᱣᱟᱯᱟᱥ ᱪᱤᱠᱟ ᱱᱚᱰᱮ ᱠᱷᱚᱱ ᱪᱟᱞᱟᱜ, ᱯᱷᱤᱨ ᱨᱟᱥᱴᱨᱚᱯᱚᱛᱤ ᱴᱷᱮᱱ ᱪᱟᱞᱟᱜ᱾ ᱨᱟᱥᱴᱨᱚᱯᱚᱛᱤ ᱚᱱᱟᱭ ᱧᱮᱞᱟᱭ, ᱚᱱᱟ ᱡᱩᱫᱤ ᱱᱭᱟᱭ ᱥᱚᱝᱜᱚᱛ ᱜᱮᱭᱟ, ᱪᱮ ᱚᱱᱟ ᱭᱳᱡᱽᱱᱟ ᱟᱹᱰᱤ ᱞᱟᱵᱷᱟᱱᱵᱤᱛ ᱜᱮᱭᱟ ᱯᱩᱨᱟᱹ ᱵᱷᱟᱨᱚᱛ ᱫᱤᱥᱚᱢ ᱨᱤᱱ ᱦᱚᱲ ᱠᱚ ᱞᱟᱹᱜᱤᱫ, ᱚᱱᱟ ᱩᱭᱦᱟᱹᱨᱟ᱾ ᱯᱷᱤᱨ ᱚᱱᱟ ᱨᱮᱱᱟᱜ ᱯᱨᱚᱠᱨᱤᱭᱟ ᱮᱦᱚᱵᱚᱜᱼᱟ᱾ ᱯᱷᱤᱨ ᱡᱩᱫᱤ ᱚᱱᱟ ᱨᱟᱥᱴᱨᱚᱯᱚᱛᱤ ᱡᱩᱫᱤ ᱥᱟᱭᱤᱱᱟᱭ, ᱯᱷᱤᱨ ᱚᱱᱟ ᱨᱟᱥᱴᱨᱚᱯᱚᱛᱤ ᱥᱟᱭᱤᱱᱟᱭ ᱥᱮ, ᱮᱱᱠᱷᱟᱱ ᱱᱚᱰᱮ ᱠᱷᱚᱱ ᱵᱟᱨᱭᱟ ᱵᱷᱟᱜᱽ ᱨᱮ ᱦᱟᱹᱴᱤᱧᱚᱜᱼᱟ, ᱴᱷᱤᱠ ᱜᱮᱭᱟ? ᱮᱱᱠᱷᱟᱱ ᱚᱱᱟ ᱪᱤᱠᱟ ᱛᱟᱭᱱᱚᱢ ᱫᱚ ᱥᱴᱮᱴ ᱜᱚᱵᱷᱚᱨᱱᱢᱮᱱᱴ ᱴᱷᱮᱱ ᱪᱟᱞᱟᱜᱼᱟ, ᱡᱟᱦᱟᱸ ᱜᱮ ᱠᱟᱜᱚᱡᱽ ᱪᱟᱞᱟᱜᱼᱟ᱾ ᱮᱱᱠᱷᱟᱱ ᱚᱱᱟ ᱫᱚ ᱥᱴᱮᱴ ᱠᱚ, ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱨᱮ ᱟᱹᱰᱤ ᱰᱷᱮᱨ ᱨᱟᱡᱽᱡᱚ ᱢᱮᱱᱟᱜᱼᱟ, ᱠᱮᱱᱫᱨᱚ ᱥᱟᱥᱤᱛ ᱯᱨᱚᱫᱮᱥ ᱦᱚᱸ ᱢᱮᱱᱟᱜᱼᱟ, ᱮᱱᱠᱷᱟᱱ ᱩᱱᱠᱩᱣᱟᱜ ᱜᱚᱵᱷᱚᱨᱱᱚᱨ ᱡᱟᱦᱟᱸ ᱢᱮᱱᱟᱜ ᱠᱚᱣᱟ, ᱩᱱᱠᱩ ᱜᱚᱵᱷᱚᱨᱱᱚᱨ ᱪᱟᱞᱟᱜᱼᱟ, ᱥᱴᱮᱴ ᱜᱚᱵᱷᱚᱨᱱᱚᱨ ᱴᱷᱮᱱ ᱪᱟᱞᱟᱜᱼᱟ᱾ ᱥᱴᱮᱴ ᱜᱚᱵᱷᱚᱨᱱᱚᱨ ᱨᱮᱱ ᱠᱚ ᱛᱟᱦᱮᱱᱟ ᱢᱚᱱᱛᱨᱤ ᱯᱚᱨᱤᱥᱚᱫ, ᱢᱚᱱᱛᱨᱤ ᱢᱚᱱᱰᱚᱞ, ᱩᱱᱠᱩ ᱡᱟᱦᱟᱸ ᱵᱚᱱ ᱢᱮᱛᱟ ᱠᱚ ᱠᱟᱱᱟ CM under ᱨᱮ ᱡᱟᱦᱟᱸᱭ ᱠᱚ ᱛᱟᱦᱮᱱᱟ, CM, ᱡᱟᱦᱟᱸ ᱞᱮᱠᱟ ᱚᱸᱰᱮ ᱯᱨᱟᱭᱤᱢ ᱢᱤᱱᱤᱥᱴᱟᱨ ᱦᱩᱭᱩᱜ ᱠᱟᱱᱟ, ᱚᱸᱰᱮ ᱪᱤᱯ ᱢᱤᱱᱤᱥᱴᱟᱨ, ᱚᱸᱰᱮ ᱨᱤᱱᱤᱡ ᱢᱩᱠᱷᱤᱭᱟᱹ, ᱟᱨ ᱤᱥᱠᱮ ᱵᱟᱫ ᱩᱱᱤ ᱟᱱᱰᱟᱨ ᱨᱮ ᱢᱚᱱᱛᱨᱤ ᱢᱚᱱᱰᱚᱞ ᱛᱟᱦᱮᱱᱟ, ᱢᱚᱱᱛᱨᱤ ᱢᱚᱱᱰᱚᱞ, ᱴᱷᱤᱠ ᱜᱮᱭᱟ, ᱢᱚᱱᱛᱨᱤ ᱢᱚᱱᱰᱚᱞ ᱩᱱᱤ ᱟᱱᱰᱟᱨ ᱨᱮ ᱛᱟᱦᱮᱱᱟ᱾ ᱟᱵ ᱱᱚᱰᱮ ᱡᱟᱦᱟᱸ ᱞᱮᱠᱟ ᱜᱚᱵᱷᱚᱨᱱᱚᱨ ᱱᱚᱣᱟᱭ ᱧᱟᱢ ᱠᱮᱜᱼᱟ, ᱮᱱᱠᱷᱟᱱ ᱩᱱᱤ CM ᱠᱮ ᱮᱢᱟᱦᱟᱭᱟᱭ, ᱴᱷᱤᱠ ᱜᱮᱭᱟ᱾ ᱞᱮᱠᱤᱱ ᱥᱴᱮᱴ ᱨᱮᱫᱚ ᱵᱟᱨᱭᱟ ᱯᱚᱞᱤᱥᱤ ᱨᱮ ᱚᱱᱟ ᱵᱷᱮᱜᱟᱨᱚᱜᱼᱟ᱾ ᱢᱤᱫᱴᱤᱡ ᱥᱤᱰᱩᱞ ᱮᱨᱤᱭᱟ ᱡᱟᱦᱟᱸ ᱱᱚᱰᱮ ᱥᱴᱮᱴ ᱨᱮ ᱦᱤᱡᱩᱜᱼᱟ ᱥᱮ, ᱮᱱᱠᱷᱟᱱ ᱥᱴᱮᱴ ᱨᱮ ᱠᱚᱫᱚ ᱱᱚᱰᱮ ᱠᱷᱚᱱ ᱫᱚ ᱵᱟᱨ ᱵᱷᱟᱜᱽ ᱨᱮ ᱪᱟᱞᱟᱜᱼᱟ᱾ ᱡᱟᱦᱟᱸ ᱞᱮᱠᱟ ᱱᱚᱰᱮ ᱵᱟᱨ ᱵᱷᱟᱜᱽ ᱨᱮ ᱦᱮᱡ ᱮᱱᱟ, ᱱᱩᱭ ᱡᱟᱦᱟᱸ ᱜᱮ ᱠᱟᱹᱱᱩᱱ ᱠᱚ ᱵᱮᱱᱟᱣ ᱠᱷᱟᱱ ᱵᱟᱱᱟᱨ ᱥᱚᱫᱚᱱ ᱨᱮ ᱱᱚᱰᱮ ᱯᱟᱥ ᱫᱚᱨᱠᱟᱨᱚᱜ ᱠᱟᱱᱟ, ᱛᱚᱵᱮ ᱮᱱᱟᱝ ᱵᱮᱱᱟᱜᱼᱟ᱾ ᱚᱱᱠᱟ ᱜᱮ ᱢᱚᱱᱛᱨᱤ ᱢᱚᱱᱰᱚᱞ ᱴᱷᱮᱱ ᱦᱤᱡᱩᱜᱼᱟ, ᱮᱱᱠᱷᱟᱱ ᱱᱚᱰᱮ ᱢᱮᱱᱟᱜᱼᱟ, ᱱᱚᱰᱮ ᱮᱠ ᱛᱚ ᱡᱟᱦᱟᱸ ᱥᱤᱰᱩᱞ ᱮᱨᱤᱭᱟ ᱨᱮᱱᱟᱜ ᱯᱮᱴᱟᱨᱱ ᱠᱟᱱᱟ, ᱩᱱᱠᱩ TAC, TAC ᱟᱨ ᱱᱚᱰᱮ ᱢᱚᱱᱛᱨᱤ ᱢᱚᱱᱰᱚᱞ, ᱦᱮᱸ, ᱱᱚᱰᱮ ᱥᱚᱫᱚᱱ ᱠᱟᱱᱟ ᱦᱟᱸᱜ, ᱡᱟᱦᱟᱸ ᱨᱟᱡᱽ ᱟᱵᱚ ᱵᱚᱱ ᱢᱮᱛᱟᱜᱼᱟ ᱵᱤᱫᱷᱟᱱ ᱥᱚᱵᱷᱟ, ᱵᱤᱫᱷᱟᱱ ᱢᱚᱱᱰᱚᱞ, ᱵᱤᱫᱷᱟᱱ ᱢᱚᱱᱰᱚᱞ᱾ ᱱᱩᱠᱤᱱ ᱵᱟᱱᱟᱨ ᱛᱮ ᱱᱚᱰᱮ ᱯᱟᱥ ᱦᱩᱭ ᱟᱭᱟ, ᱦᱮᱸ, ᱚᱱᱟ ᱡᱟᱦᱟᱸ ᱜᱮ ᱱᱟᱦᱟᱜ ᱠᱟᱜᱚᱡᱽ ᱢᱟᱱᱮ ᱦᱟᱸᱰᱮ ᱠᱷᱚᱱ ᱦᱮᱡ ᱟᱠᱟᱱ ᱨᱮᱦᱚᱸ, ᱱᱩᱠᱩ ᱟᱠᱚ ᱠᱚ ᱧᱮᱞᱟ, ᱚᱱᱟ ᱥᱚᱴᱷᱤᱠ ᱜᱮᱭᱟ, ᱵᱟᱭ ᱥᱚᱴᱷᱤᱠᱟ, ᱚᱱᱟᱛᱮ ᱞᱟᱵᱷ ᱦᱩᱭᱩᱜ ᱠᱟᱱᱟ, ᱞᱟᱵᱷ ᱵᱟᱝ ᱦᱩᱭᱩᱜᱼᱟ, ᱚᱱᱟᱛᱮ ᱯᱷᱟᱭᱫᱟ ᱦᱩᱭᱩᱜᱼᱟ, ᱵᱟᱭ ᱦᱩᱭᱩᱜᱼᱟ, ᱥᱴᱮᱴ ᱜᱚᱵᱷᱚᱨᱱᱢᱮᱱᱴ ᱟᱨ ᱱᱩᱠᱥᱟᱱ ᱢᱮᱱᱟᱜᱼᱟ, ᱱᱟᱯᱷᱟ ᱢᱮᱱᱟᱜᱼᱟ, ᱯᱩᱨᱟᱹ ᱚᱱᱟ ᱠᱚ ᱧᱮᱞᱟ᱾ ᱯᱷᱤᱨ ᱱᱩᱠᱩ ᱨᱮᱱ ᱦᱚᱸ ᱥᱮᱠᱨᱮᱴᱟᱨᱤᱭᱮᱴ ᱠᱚ ᱛᱟᱦᱮᱱᱟ, ᱱᱩᱠᱩ ᱨᱮᱱ ᱦᱚᱸ ᱥᱮᱠᱨᱮᱴᱟᱨᱤᱭᱮᱴ ᱠᱚ ᱛᱟᱦᱮᱱᱟ᱾ ᱯᱷᱤᱨ ᱚᱱᱟ ᱡᱟᱸᱪ ᱯᱟᱲᱛᱟᱞ ᱡᱩᱫᱤ ᱢᱮᱱ ᱠᱮᱜᱼᱟ ᱥᱟᱹᱦᱤ ᱜᱮᱭᱟ, ᱟᱨ ᱚᱱᱟ ᱞᱟᱛᱟᱨ ᱟᱨᱦᱚᱸ TAC ᱴᱷᱮᱱᱮ ᱵᱷᱮᱡᱟ ᱠᱮᱜᱼᱟ, ᱱᱚᱰᱮ ᱩᱱᱠᱩ ᱦᱚᱸᱭ ᱞᱟᱹᱭᱟᱫ ᱠᱚᱣᱟ ᱥᱟᱹᱦᱤ ᱜᱮᱭᱟ ᱪᱤᱯ ᱢᱤᱱᱤᱥᱴᱟᱨ᱾ ᱤᱥᱠᱮ ᱵᱟᱫ ᱟᱨᱦᱚᱸ ᱪᱤᱠᱟᱹᱭᱮᱱᱟ, ᱱᱚᱣᱟ ᱫᱚ ᱨᱟᱡᱽᱯᱟᱞ ᱴᱷᱮᱱ ᱜᱮ ᱪᱟᱞᱟᱣ ᱨᱩᱣᱟᱹᱲᱚᱜᱼᱟ, ᱨᱟᱡᱽᱯᱟᱞ ᱴᱷᱮᱱ ᱫᱚᱦᱲᱟ ᱛᱮ ᱦᱤᱡᱩᱜᱼᱟ, ᱨᱟᱡᱽᱯᱟᱞ᱾ ᱱᱩᱭ ᱫᱚ ᱥᱴᱮᱴ ᱨᱤᱱᱤᱡ ᱢᱩᱬᱩᱫ ᱦᱚᱲ ᱠᱟᱱᱟᱭ᱾ ᱤᱥᱠᱮ ᱵᱟᱫ ᱱᱩᱭ ᱪᱤᱠᱟᱹᱭᱟ, ᱚᱱᱟᱭ ᱧᱮᱞᱟ, ᱚᱱᱟ ᱵᱟᱨ ᱯᱨᱚᱠᱟᱨ ᱛᱮ ᱧᱮᱞᱟ, ᱢᱤᱫᱴᱤᱡ ᱫᱚ ᱡᱮᱱᱟᱨᱮᱞ ᱮᱠᱴ ᱛᱮ ᱧᱮᱞᱟ ᱟᱨ ᱢᱤᱫᱴᱤᱡ ᱫᱚ ᱥᱤᱰᱩᱞ ᱮᱨᱤᱭᱟ ᱦᱤᱥᱟᱹᱵ ᱛᱮ᱾ ᱠᱟᱨᱚᱱ ᱥᱤᱰᱩᱞ ᱮᱨᱤᱭᱟ ᱨᱮᱱᱟᱜ ᱦᱚᱸ ᱟᱹᱰᱤ ᱮᱰᱢᱤᱱᱤᱥᱴᱨᱮᱥᱚᱱ ᱵᱷᱤᱱᱟᱹ ᱜᱮ ᱢᱮᱱᱟᱜᱼᱟ᱾ ᱥᱤᱰᱩᱞ ᱮᱨᱤᱭᱟ ᱨᱮᱱᱟᱜ ᱮᱰᱢᱤᱱᱤᱥᱴᱨᱮᱥᱚᱱ ᱵᱷᱤᱱᱟᱹ ᱴᱟᱭᱤᱯ ᱮᱰᱢᱤᱱᱤᱥᱴᱨᱮᱥᱚᱱ ᱢᱮᱱᱟᱜᱼᱟ᱾ ᱮᱱᱠᱷᱟᱱ ᱪᱮᱫᱟᱜ ᱠᱤ ᱥᱤᱰᱩᱞ ᱮᱨᱤᱭᱟ ᱨᱮᱱᱟᱜ ᱮᱰᱢᱤᱱᱤᱥᱴᱨᱮᱥᱚᱱ ᱵᱷᱤᱱᱟᱹ ᱟᱨ ᱱᱚᱣᱟ ᱨᱮᱱᱟᱜ ᱵᱷᱤᱱᱟᱹ, ᱮᱱᱠᱷᱟᱱ ᱚᱱᱟ ᱟᱡ ᱵᱟᱱᱟᱨ ᱡᱤᱱᱤᱥᱮ ᱧᱮᱞᱟ ᱟᱨᱮ ᱵᱩᱡᱷᱟᱹᱣ ᱫᱟᱲᱮᱭᱟᱜᱼᱟ᱾ ᱡᱩᱫᱤ ᱵᱟᱱᱟᱨ ᱥᱟᱹᱦᱤ ᱜᱮᱭᱟ, ᱮᱱᱠᱷᱟᱱ ᱢᱟ ᱩᱛᱨᱟᱹᱣᱟ, ᱟᱨ ᱡᱩᱫᱤ ᱵᱟᱭ ᱤᱭᱟᱹᱭᱟ, ᱮᱱᱠᱷᱟᱱ ᱩᱱᱤ ᱟᱨᱦᱚᱸ ᱪᱤᱠᱟᱹᱭᱟ? ᱩᱱᱤ ᱟᱵᱚ ᱵᱚᱱ ᱧᱮᱞᱮᱭᱟ, ᱡᱩᱫᱤ ᱱᱚᱣᱟ ᱧᱮᱞ ᱢᱟ, ᱦᱮᱸ ᱥᱮ, ᱱᱚᱣᱟ ᱫᱚ ᱨᱟᱡᱽᱡᱚᱯᱟᱞ᱾ ᱨᱟᱡᱽᱯᱟᱞ ᱴᱷᱮᱱ ᱪᱟᱞᱟᱜᱼᱟ, ᱮᱱᱠᱷᱟᱱ ᱩᱱᱤ ᱪᱤᱠᱟᱹᱭᱟᱭ? ᱵᱟᱨ ᱵᱷᱟᱜᱽ ᱨᱮ ᱩᱱᱤ ᱦᱟᱹᱴᱤᱧᱟ᱾ ᱢᱤᱫᱴᱤᱡ ᱫᱚ TAC, tribal ᱮᱰᱵᱟᱭᱡᱟᱨᱤ ᱠᱟᱣᱩᱱᱥᱤᱞ, ᱟᱨ CM, chief minister ᱡᱟᱦᱟᱸ ᱢᱮᱱᱟᱭᱟ, ᱢᱚᱱᱛᱨᱤ ᱢᱚᱱᱰᱚᱞ, ᱡᱟᱦᱟᱸ ᱵᱤᱫᱷᱟᱱ ᱢᱚᱱᱰᱚᱞ, ᱱᱚᱣᱟ ᱨᱮ ᱵᱟᱱᱟᱨ ᱨᱮ ᱵᱷᱮᱡᱟᱭᱟᱭ᱾ ᱟᱵ ᱴᱨᱟᱭᱵᱟᱞ ᱠᱚ ᱞᱟᱹᱜᱤᱫ ᱱᱚᱣᱟ ᱠᱟᱹᱱᱩᱱ ᱛᱤᱱᱟᱹᱜ ᱵᱮᱥᱟ ᱪᱮ ᱵᱟᱭ ᱵᱮᱥᱟ? ᱟᱜᱟᱨ ᱴᱨᱟᱭᱵᱟᱞ ᱠᱚ ᱞᱟᱹᱜᱤᱫ ᱵᱟᱭ ᱵᱮᱥᱟ, ᱮᱱᱠᱷᱟᱱ ᱫᱚ TAC ᱚᱱᱟ ᱨᱟᱫ ᱨᱮᱱᱟᱜ ᱱᱩᱭᱟᱜ ᱚᱫᱷᱤᱠᱟᱨ ᱢᱮᱱᱟᱜᱼᱟ ᱠᱤ ᱱᱚᱣᱟ ᱟᱞᱮ ᱵᱟᱭ ᱵᱮᱥᱟ, ᱱᱚᱣᱟ ᱨᱮ ᱩᱱᱠᱩ ᱠᱚ ᱦᱟᱥᱛᱚᱠᱷᱮᱯ ᱫᱟᱲᱮᱭᱟᱜᱼᱟ᱾ ᱱᱚᱣᱟ ᱨᱮ ᱡᱟᱦᱟᱸ ᱢᱮᱢᱵᱟᱨ ᱠᱚ ᱛᱟᱦᱮᱱᱟ, 20ᱴᱤ ᱢᱮᱢᱵᱟᱨ ᱠᱚ ᱛᱟᱦᱮᱱᱟ, ᱱᱩᱠᱩ ᱢᱮᱢᱵᱟᱨ ᱚᱱᱟ ᱠᱚ ᱨᱟᱫ ᱫᱟᱲᱮᱭᱟᱜᱼᱟ, ᱚᱱᱟ ᱠᱚ ᱪᱟᱵᱟ ᱦᱚᱪᱚ ᱫᱟᱲᱮᱭᱟᱜᱼᱟ᱾ ᱤᱥᱠᱮ ᱵᱟᱫ ᱱᱚᱰᱮ ᱡᱩᱫᱤ ᱱᱩᱭᱮ ᱯᱟᱥ ᱨᱮᱦᱚᱸ, ᱱᱩᱭ ᱡᱩᱫᱤ ᱵᱟᱭ ᱯᱟᱥᱟ, ᱮᱱᱠᱷᱟᱱ ᱱᱚᱣᱟ ᱮᱨᱤᱭᱟ ᱨᱮᱫᱚ ᱵᱟᱝ ᱞᱟᱹᱜᱩᱜᱼᱟ᱾ ᱱᱩᱭ ᱟᱨᱦᱚᱸ ᱱᱩᱭ ᱠᱚ ᱨᱤᱯᱳᱨᱴ ᱟᱭᱟ, ᱵᱟᱱᱟ ᱦᱚᱲ ᱛᱮᱜᱮ, ᱱᱩᱭ ᱠᱤᱱ ᱨᱤᱯᱳᱨᱴ ᱟᱭᱟ, ᱱᱩᱭ ᱠᱤᱱ ᱨᱤᱯᱳᱨᱴ ᱟᱭᱟ, ᱵᱟᱱᱟᱨ ᱥᱮᱫ ᱠᱷᱚᱱ᱾ ᱡᱟᱵ ᱨᱤᱯᱳᱨᱴ ᱟᱭᱟ, ᱢᱟᱱ ᱞᱮ ᱪᱚᱞᱚ ᱯᱟᱥ ᱮᱱᱟ, ᱟᱵ ᱯᱟᱥ ᱮᱱ ᱠᱷᱟᱱ ᱚᱱᱟ ᱚᱠᱟ ᱞᱮᱠᱟ ᱞᱟᱹᱜᱩᱜᱼᱟ? ᱟᱹᱰᱤ ᱡᱟᱹᱨᱩᱨᱤ ᱜᱮᱭᱟ, ᱪᱮᱫᱟᱜ ᱠᱤ ᱵᱟᱵᱚᱱ ᱵᱟᱲᱟᱭᱟ ᱛᱚ ᱟᱵᱚᱨᱮᱱ ᱦᱚᱲ᱾ ᱮᱱᱠᱷᱟᱱ ᱥᱴᱮᱴ ᱪᱮᱛᱟᱱ ᱠᱷᱚᱱ ᱦᱮᱡ ᱮᱱᱟ, ᱥᱴᱮᱴ ᱨᱮ, ᱟᱵ ᱥᱴᱮᱴ ᱵᱷᱤᱛᱤᱨ ᱨᱮᱱᱟᱜ ᱢᱟᱢᱞᱟ, ᱥᱴᱮᱴ ᱠᱷᱚᱱ ᱡᱩᱫᱤ ᱯᱟᱦᱞᱟ ᱯᱟᱥᱚᱜᱼᱟ, ᱮᱱᱠᱷᱟᱱ ᱰᱤᱵᱷᱤᱡᱚᱱ ᱨᱮ ᱪᱟᱞᱟᱜᱼᱟ᱾ ᱢᱚᱛᱞᱚᱵ ᱚᱱᱩᱢᱚᱱᱰᱚᱞ, ᱚᱱᱩᱢᱚᱱᱰᱚᱞ ᱵᱚᱱ ᱴᱷᱤᱠᱟᱹ ᱫᱟᱲᱮᱭᱟᱜ ᱠᱟᱱ ᱜᱮᱭᱟ, ᱯᱨᱚᱢᱚᱱᱰᱚᱞ, ᱱᱚᱣᱟ ᱫᱚᱠᱚ ᱢᱮᱛᱟᱜᱼᱟ ᱯᱨᱚᱢᱚᱱᱰᱚᱞ᱾ ᱴᱷᱤᱠ ᱜᱮᱭᱟ, ᱯᱨᱚᱢᱚᱱᱰᱚᱞ ᱨᱮ ᱪᱟᱞᱟᱜᱼᱟ, ᱯᱨᱚᱢᱚᱱᱰᱚᱞ ᱠᱷᱚᱱ ᱰᱤᱥᱴᱨᱤᱠᱴ ᱨᱮ ᱪᱟᱞᱟᱜᱼᱟ, ᱡᱤᱞᱟ, ᱡᱤᱞᱟ ᱨᱮ ᱪᱟᱞᱟᱜᱼᱟ᱾ ᱴᱷᱤᱠ ᱜᱮᱭᱟ, ᱟᱵ ᱡᱤᱞᱟ ᱨᱮ ᱡᱚᱠᱷᱚᱱ ᱪᱟᱞᱟᱜᱼᱟ, ᱡᱤᱞᱟ ᱨᱮ ᱵᱟᱨ ᱯᱨᱚᱠᱨᱤᱭᱟ ᱢᱮᱱᱟᱜᱼᱟ, ᱱᱚᱰᱮ ᱟᱨᱦᱚᱸ ᱵᱷᱮᱜᱮᱫ ᱢᱮᱱᱟᱜᱼᱟ, ᱴᱨᱟᱭᱵᱟᱞ ᱮᱨᱤᱭᱟ ᱞᱟᱹᱜᱤᱫ, ᱤᱥᱠᱮ ᱵᱟᱫ ᱚᱱᱟ ᱠᱷᱚᱱ ᱟᱨᱦᱚᱸ ᱢᱩᱱᱥᱤᱯᱟᱞ ᱠᱚᱨᱯᱳᱨᱮᱥᱚᱱ ᱢᱮᱱᱟᱜᱼᱟ, ᱤᱥᱠᱮ ᱵᱟᱫ ᱟᱨᱦᱚᱸ ᱱᱟᱜᱟᱨ ᱯᱚᱧᱪᱟᱭᱮᱛ ᱢᱮᱱᱟᱜᱼᱟ, ᱤᱥᱠᱮ ᱵᱟᱫ ᱟᱨᱚ ᱱᱚᱜᱚᱨ ᱯᱟᱞᱤᱠᱟ ᱢᱮᱱᱟᱜᱼᱟ, ᱛᱟᱦᱥᱤᱞ ᱢᱮᱱᱟᱜᱼᱟ᱾ ᱮᱱᱠᱷᱟᱱ ᱱᱚᱰᱮ ᱟᱨᱚ ᱟᱵᱚ ᱡᱟᱦᱟᱸ ᱞᱮᱠᱟ ᱴᱨᱟᱭᱵᱟᱞ ᱠᱚ ᱞᱟᱹᱜᱤᱫ, ᱢᱟᱱ ᱞᱤᱭᱟ ᱠᱳᱭ ᱯᱨᱚᱯᱷᱤᱴ, ᱛᱤᱱᱟᱹᱜ ᱪᱮᱦᱨᱟ ᱡᱤᱱᱤᱥ ᱢᱮᱱᱟᱜᱼᱟ, ᱟᱹᱰᱤ ᱪᱮᱦᱨᱟ ᱡᱤᱱᱤᱥ ᱠᱚ ᱵᱮᱱᱟᱣ ᱟᱠᱟᱜᱼᱟ᱾ ᱟᱵ ᱚᱸᱰᱮ ᱡᱚᱠᱷᱚᱱ ᱡᱤᱞᱟ ᱨᱮ ᱪᱟᱞᱟᱣ ᱮᱱᱟ, ᱡᱤᱞᱟ ᱨᱮ ᱪᱟᱞᱟᱣ ᱮᱱᱟ, ᱠᱳᱭ ᱯᱨᱚᱡᱮᱠᱴ ᱦᱮᱡ ᱮᱱᱟ, ᱢᱟᱱ ᱞᱤᱭᱟ ᱚᱲᱟᱜ ᱵᱮᱱᱟᱣ ᱨᱮᱱᱟᱜ ᱜᱮ ᱯᱨᱚᱡᱮᱠᱴ ᱦᱮᱡ ᱮᱱᱟ, ᱟᱵᱚ ᱚᱠᱟ ᱞᱮᱠᱟᱛᱮ ᱚᱱᱟ ᱞᱟᱵᱷ ᱵᱚᱱ ᱧᱟᱢᱟ? ᱧᱮᱞ ᱯᱮ, ᱥᱤᱰᱩᱞ ᱮᱨᱤᱭᱟ ᱨᱮ ᱞᱟᱹᱜᱤᱫ, ᱥᱤᱰᱩᱞ ᱮᱨᱤᱭᱟ ᱞᱟᱹᱜᱤᱫ ᱫᱚ ᱛᱤᱱᱟᱹᱜ ᱪᱮᱦᱨᱟ, ᱡᱤᱞᱟ ᱠᱷᱚᱱ ᱰᱟᱭᱨᱮᱠᱴ ᱵᱞᱚᱠ, ᱵᱟᱨ ᱵᱷᱟᱜᱽ ᱨᱮ ᱢᱮᱱ ᱠᱟᱜ ᱢᱮ, ᱱᱚᱰᱮ ᱱᱟᱜ ᱵᱞᱚᱠ ᱠᱟᱱᱟ, ᱦᱮᱸ? ᱵᱞᱚᱠ ᱨᱮ ᱦᱮᱡ ᱮᱱᱟ᱾ ᱟᱵ ᱰᱟᱭᱨᱮᱠᱴ ᱰᱤᱵᱷᱤᱡᱚᱱ ᱠᱷᱚᱱ ᱱᱚᱜᱼᱚᱭ ᱡᱤᱞᱟ ᱨᱮ, ᱪᱮ ᱰᱤᱵᱷᱤᱡᱚᱱ ᱠᱷᱚᱱ ᱡᱤᱞᱟ ᱨᱮ, ᱡᱤᱞᱟ ᱠᱷᱚᱱ ᱰᱟᱭᱨᱮᱠᱴ ᱵᱞᱚᱠ ᱨᱮ ᱦᱮᱡ ᱮᱱᱟ᱾ ᱟᱵ ᱱᱚᱰᱮ ᱵᱞᱚᱠ ᱠᱷᱚᱱ ᱦᱮᱡ ᱮᱱᱟ ᱢᱤᱫᱴᱤᱡ ᱱᱚᱨᱢᱟᱞ ᱡᱟᱦᱟᱸ ᱯᱷᱤᱯᱛᱷ ᱥᱤᱰᱩᱞ ᱮᱨᱤᱭᱟ ᱠᱟᱱᱟ, ᱯᱷᱤᱯᱛᱷ ᱥᱤᱰᱩᱞ ᱮᱨᱤᱭᱟ, ᱵᱞᱚᱠ ᱠᱷᱚᱱ ᱰᱟᱭᱨᱮᱠᱴ ᱵᱷᱤᱞᱮᱡᱽ, ᱵᱷᱤᱞᱮᱡᱽ ᱨᱮ ᱦᱮᱡ ᱮᱱᱟ, ᱰᱟᱭᱨᱮᱠᱴ ᱵᱷᱤᱞᱮᱡᱽ᱾ ᱠᱳᱭ ᱡᱤᱞᱟ ᱯᱚᱨᱥᱚᱫ, ᱢᱩᱠᱷᱤᱭᱟᱹ, ᱣᱟᱨᱰ ᱯᱚᱨᱥᱚᱫ ᱪᱮᱫ ᱦᱚᱸ ᱵᱟᱝᱟ᱾ ᱞᱮᱠᱤᱱ ᱚᱱᱟ ᱨᱮᱜᱮ ᱱᱟᱛᱮ ᱪᱟᱞᱟᱜᱼᱟ ᱱᱚᱜᱚᱨ ᱯᱟᱞᱤᱠᱟ, ᱱᱚᱜᱚᱨ ᱯᱟᱞᱤᱠᱟ, ᱱᱚᱜᱚᱨ ᱱᱤᱜᱚᱢ, ᱢᱩᱱᱥᱤᱯᱟᱞ ᱠᱚᱨᱯᱳᱨᱮᱥᱚᱱ, MC, ᱱᱚᱝᱠᱟᱛᱮ ᱟᱹᱰᱤ ᱰᱷᱮᱨ ᱡᱤᱱᱤᱥ ᱢᱮᱱᱟᱜᱼᱟ᱾ ᱩᱱᱠᱩ ᱛᱤᱱ ᱪᱟᱨ ᱡᱟᱭᱜᱟ ᱨᱮ ᱩᱱᱠᱩ ᱫᱚ ᱵᱷᱟᱜᱚᱜᱼᱟ᱾ ᱱᱟᱜᱟᱨ ᱯᱚᱨᱥᱚᱫ, ᱟᱪᱪᱷᱟ, ᱱᱟᱜᱟᱨ ᱯᱚᱨᱥᱚᱫ, ᱥᱚᱨᱤ, ᱱᱟᱜᱟᱨ ᱯᱟᱞᱤᱠᱟ, ᱱᱟᱜᱟᱨ ᱯᱚᱨᱥᱚᱫ, ᱱᱟᱜᱟᱨ ᱱᱤᱜᱚᱢ, ᱢᱩᱱᱥᱤᱯᱟᱞ ᱠᱚᱨᱯᱳᱨᱮᱥᱚᱱ, ᱯᱮᱭᱟ ᱡᱤᱱᱤᱥ ᱢᱮᱱᱟᱜᱼᱟ᱾ ᱩᱱᱠᱩ ᱫᱚ ᱯᱮᱭᱟ ᱡᱤᱱᱤᱥ᱾ ᱤᱥᱠᱮ ᱵᱟᱫ ᱱᱩᱠᱩ ᱴᱷᱮᱱ ᱠᱷᱚᱱ ᱦᱚᱸ ᱟᱨᱦᱚᱸ ᱱᱚᱰᱮ ᱟᱨᱦᱚᱸ ᱵᱷᱟᱜᱚᱜᱼᱟ᱾ ᱱᱩᱠᱩ ᱴᱷᱮᱱ ᱠᱷᱚᱱ ᱦᱚᱸ ᱵᱷᱟᱜᱚᱜᱼᱟ, ᱟᱨᱚ ᱪᱷᱳᱴᱟ ᱪᱷᱳᱴᱟ ᱵᱷᱟᱜᱽ ᱨᱮ ᱦᱟᱹᱴᱤᱧᱚᱜᱼᱟ᱾ ᱤᱥᱠᱮ ᱵᱟᱫ ᱱᱚᱰᱮ ᱣᱟᱨᱰ ᱦᱤᱡᱩᱜᱼᱟ᱾ ᱱᱚᱣᱟ ᱫᱚ ᱦᱩᱭᱩᱜ ᱠᱟᱱᱟ ᱡᱮᱱᱟᱨᱮᱞ ᱮᱠᱴ᱾ ᱱᱚᱣᱟ ᱫᱚ ᱡᱮᱱᱟᱨᱮᱞ ᱮᱠᱴ ᱦᱤᱥᱟᱹᱵ ᱛᱮ ᱱᱚᱝᱠᱟ ᱦᱟᱹᱴᱤᱧᱚᱜᱼᱟ᱾ ᱞᱮᱠᱤᱱ ᱴᱨᱟᱭᱵᱟᱞ ᱮᱨᱤᱭᱟᱡᱽ ᱨᱮ ᱡᱟᱦᱟᱸ ᱢᱮᱱᱟᱜᱼᱟ, ᱡᱟᱦᱟᱸ ᱨᱮ ᱟᱹᱛᱩ ᱫᱤᱥᱚᱢ ᱢᱮᱱᱟᱜᱼᱟ, ᱩᱱᱠᱩ ᱫᱚ ᱰᱟᱭᱨᱮᱠᱴ, ᱧᱮᱞ ᱢᱮ, ᱰᱟᱭᱨᱮᱠᱴ ᱡᱤᱞᱟ ᱠᱷᱚᱱ ᱵᱞᱚᱠ ᱨᱮ ᱦᱤᱡᱩᱜᱼᱟ, ᱵᱞᱚᱠ ᱠᱷᱚᱱ ᱰᱟᱭᱨᱮᱠᱴ ᱟᱹᱛᱩ ᱨᱮ ᱦᱤᱡᱩᱜᱼᱟ᱾ ᱠᱳᱭ ᱴᱚᱞᱟ ᱵᱟᱝᱟ, ᱠᱳᱭ ᱯᱚᱨᱥᱚᱫ ᱱᱟᱨᱥᱚᱫ ᱪᱤᱞᱤ ᱦᱚᱸ ᱵᱟᱝᱜᱮ᱾ ᱞᱮᱠᱤᱱ ᱱᱤᱛᱚᱜ ᱪᱤᱠᱟᱹᱭᱮᱱᱟ, ᱡᱷᱟᱲᱠᱷᱚᱸᱰ ᱫᱤᱥᱚᱢ ᱨᱮᱱᱟᱜ ᱱᱚᱣᱟ ᱥᱛᱷᱤᱛᱤ ᱠᱷᱟᱨᱟᱯ ᱮᱱᱟ᱾ ᱱᱤᱛᱚᱜ ᱫᱚ ᱱᱚᱰᱮ ᱢᱩᱠᱷᱤᱭᱟᱹ ᱪᱩᱱᱟᱹᱣ ᱦᱮᱡ ᱮᱱᱠᱷᱟᱱ ᱪᱤᱠᱟᱹᱭᱮᱱᱟ? ᱟᱵ ᱱᱚᱰᱮ ᱞᱮᱱᱫᱤ ᱧᱮᱞ ᱢᱮ ᱛᱤᱱᱟᱹᱜ ᱦᱮᱡ ᱮᱱᱟ᱾ ᱡᱩᱫᱤ ᱱᱚᱣᱟ ᱡᱮᱱᱟᱨᱮᱞ, ᱪᱚᱞᱚ ᱚᱱᱟ ᱡᱮᱱᱟᱨᱮᱞ ᱮᱨᱤᱭᱟᱥ ᱠᱟᱱᱟ, ᱚᱱᱛᱮ ᱫᱚ ᱵᱟᱵᱚᱱ, ᱡᱩᱫᱤ ᱱᱚᱰᱮ ᱢᱩᱠᱷᱤᱭᱟᱹ ᱪᱩᱱᱟᱹᱣ ᱦᱮᱡ ᱮᱱᱟ, ᱮᱱᱠᱷᱟᱱ ᱱᱚᱰᱮ ᱪᱤᱠᱟᱹᱭᱮᱱᱟ? ᱱᱚᱰᱮ ᱟᱹᱰᱤ ᱰᱷᱮᱨ ᱱᱚᱰᱮ ᱠᱚ, ᱱᱚᱰᱮ ᱵᱮᱱᱟᱣ ᱡᱤᱞᱟ ᱯᱚᱨᱥᱚᱫ, ᱯᱚᱧᱪᱟᱭᱮᱛ ᱥᱮᱵᱚᱠ, ᱢᱩᱠᱷᱤᱭᱟ, ᱣᱟᱨᱰ ᱢᱮᱢᱵᱟᱨ᱾ ᱵᱷᱤᱞᱮᱡᱽ᱾ ᱢᱟᱱᱮ ᱱᱚᱰᱮ ᱫᱚ ᱥᱤᱫᱷᱟᱹ ᱢᱮᱱ ᱠᱟᱜ ᱢᱮ, ᱱᱩᱠᱩ ᱴᱷᱮᱱ ᱟᱨᱦᱚᱸ ᱚᱱᱟ ᱡᱤᱱᱤᱥ ᱦᱤᱡᱩᱜᱼᱟ᱾ ᱱᱩᱠᱩ ᱱᱚᱰᱮ ᱠᱚ ᱯᱟᱥ ᱨᱮᱱᱟᱝ ᱱᱚᱣᱟ ᱯᱨᱟᱣᱫᱷᱟᱱ ᱛᱚᱵᱮ ᱮᱱᱟᱝ ᱵᱷᱤᱞᱮᱡᱽ ᱨᱮ᱾ ᱮᱱᱠᱷᱟᱱ ᱱᱚᱣᱟ ᱫᱚ ᱟᱵᱚ ᱞᱟᱹᱜᱤᱫ ᱫᱚ ᱵᱟᱝ ᱠᱟᱱᱟ᱾ ᱟᱵᱚ ᱫᱚ ᱰᱟᱭᱨᱮᱠᱴ ᱵᱞᱚᱠ ᱠᱷᱚᱱ ᱵᱷᱤᱞᱮᱡᱽ᱾ ᱱᱚᱜᱼᱚ ᱱᱚᱣᱟ ᱯᱨᱚᱠᱨᱤᱭᱟ ᱠᱟᱱᱟ, ᱰᱟᱭᱨᱮᱠᱴ ᱵᱞᱚᱠ ᱠᱷᱚᱱ ᱵᱷᱤᱞᱮᱡᱽ ᱨᱮ ᱦᱤᱡᱩᱜᱼᱟ᱾ ᱢᱟᱱᱮ ᱢᱟᱹᱡᱷᱤ ᱢᱚᱬᱮ ᱦᱚᱲ ᱛᱮᱜᱮ ᱡᱮᱛᱮ ᱭᱳᱡᱽᱱᱟ᱾ ᱥᱮᱫᱟᱭ ᱠᱷᱚᱱ ᱱᱚᱝᱠᱟ ᱜᱮ ᱪᱟᱞᱟᱜ ᱠᱟᱱᱟ, ᱡᱚᱵ ᱡᱷᱟᱲᱠᱷᱚᱸᱰ ᱵᱟᱝ ᱟᱞᱟᱜᱽ ᱞᱮᱱᱟ, ᱡᱚᱠᱷᱚᱱ ᱡᱷᱟᱲᱠᱷᱚᱸᱰ ᱨᱮ ᱪᱩᱱᱟᱣ, ᱢᱟᱱᱮ 2009 ᱠᱷᱚᱱ ᱮᱦᱚᱵ ᱟᱠᱟᱱᱟ᱾ ᱮᱱᱠᱷᱟᱱ ᱱᱚᱣᱟ ᱢᱟᱲᱟᱝ ᱫᱚ ᱪᱮᱫ ᱞᱮᱠᱟ ᱭᱳᱡᱽᱱᱟ ᱵᱮᱱᱟᱜ ᱛᱟᱦᱮᱸᱫ? ᱰᱟᱭᱨᱮᱠᱴ ᱦᱟᱸᱰᱮ ᱵᱮᱱᱟᱜ ᱛᱟᱦᱮᱸᱫ ᱭᱳᱡᱽᱱᱟ, ᱚᱸᱰᱮ ᱠᱷᱚᱱ ᱰᱟᱭᱨᱮᱠᱴ ᱰᱤᱥᱴᱨᱤᱠᱴ ᱨᱮ ᱦᱤᱡᱩᱜ ᱛᱟᱦᱮᱸᱫ, ᱰᱤᱥᱴᱨᱤᱠᱴ ᱠᱷᱚᱱ ᱵᱞᱚᱠ ᱨᱮ ᱦᱤᱡᱩᱜ ᱛᱟᱦᱮᱸᱫ, ᱵᱞᱚᱠ ᱠᱷᱚᱱ ᱰᱟᱭᱨᱮᱠᱴ ᱟᱹᱛᱩ ᱨᱮ ᱦᱤᱡᱩᱜ ᱛᱟᱦᱮᱸᱫ᱾ ᱟᱨ ᱱᱚᱣᱟ ᱧᱮᱞ ᱢᱮ ᱛᱤᱱᱟᱹᱜ ᱥᱤᱢᱯᱚᱞ ᱜᱮᱭᱟ, ᱴᱷᱟᱠ ᱴᱷᱟᱠ ᱱᱚᱰᱮ ᱥᱮᱴᱮᱨ ᱮᱱᱟ᱾ ᱟᱨ ᱱᱤᱛᱚᱜ ᱛᱤᱱᱟᱹᱜ ᱱᱩᱠᱥᱟᱱ ᱜᱮᱭᱟ᱾ ᱢᱟᱱ ᱞᱤᱭᱮ ᱱᱚᱰᱮ 100 ᱴᱟᱠᱟ ᱯᱟᱥ ᱮᱱᱟ, ᱱᱚᱰᱮ ᱠᱷᱚᱱ ᱦᱮᱡ ᱮᱱᱟ, ᱱᱚᱰᱮ ᱦᱮᱡ ᱛᱮ 90 ᱴᱟᱠᱟ ᱯᱟᱥ ᱮᱱᱟ, ᱴᱷᱤᱠᱟ? ᱱᱚᱰᱮ ᱠᱷᱚᱱ ᱦᱮᱡ ᱛᱮ 80 ᱴᱟᱠᱟ ᱵᱚᱱ ᱧᱟᱢ ᱠᱮᱜᱼᱟ᱾ ᱟᱵᱚ ᱴᱷᱮᱱ 80 ᱨᱩᱯᱤᱭᱟ ᱨᱮᱱᱟᱜ ᱠᱟᱹᱢᱤ ᱦᱩᱭ ᱮᱱᱟ᱾ ᱞᱮᱠᱤᱱ ᱱᱤᱛᱚᱜ ᱪᱤᱠᱟᱹᱜ ᱠᱟᱱᱟ? ᱱᱚᱣᱟ ᱯᱨᱚᱥᱮᱥ ᱜᱮ ᱡᱮᱞᱟ ᱨᱮ 100 ᱴᱟᱠᱟ ᱦᱮᱡ ᱮᱱᱟ, ᱱᱚᱰᱮ 90 ᱴᱟᱠᱟ ᱦᱮᱡ ᱮᱱᱟ, ᱱᱚᱰᱮ ᱢᱟ ᱵᱟᱹᱱᱩᱜ ᱟᱹᱱᱤᱡ ᱟᱹᱛᱩ ᱢᱟ᱾ ᱱᱤᱛᱚᱜ ᱢᱮᱱᱟᱭᱟ ᱡᱤᱯ, ᱡᱮᱞᱟ ᱯᱚᱨᱤᱥᱚᱫᱽ 80 ᱴᱟᱠᱟ, ᱯᱚᱧᱪᱟᱭᱮᱛ ᱥᱮᱵᱚᱠ 70 ᱴᱟᱠᱟ, ᱢᱩᱠᱷᱤᱭᱟ 60 ᱴᱟᱠᱟ, ᱣᱟᱨᱰ 50 ᱴᱟᱠᱟ, ᱯᱷᱤᱨ ᱡᱟᱦᱟᱸ ᱭᱳᱡᱽᱱᱟ ᱦᱤᱡᱩᱜᱼᱟ ᱚᱱᱟ 40 ᱴᱟᱠᱟ᱾ ᱱᱚᱰᱮ ᱧᱮᱞ ᱢᱮ, 40 ᱴᱟᱠᱟ ᱨᱮᱢ ᱦᱮᱡ ᱮᱱᱟ᱾ ᱢᱟᱲᱟᱝ ᱪᱤᱠᱟᱹᱱᱟ, 80 ᱴᱟᱠᱟ ᱛᱮ ᱟᱢᱟᱜ ᱰᱟᱭᱨᱮᱠᱴ ᱦᱤᱡᱩᱜ ᱠᱟᱱᱟ, ᱱᱤᱛᱚᱜ 40 ᱴᱟᱠᱟ ᱛᱮ᱾ ᱱᱤᱛᱚᱜ ᱚᱱᱟ ᱠᱷᱟᱹᱛᱤᱨ ᱡᱟᱦᱟᱸ ᱜᱮ ᱨᱳᱰ ᱠᱚ, ᱱᱟᱹᱞᱤ ᱠᱚ, ᱡᱟᱦᱟᱸ ᱜᱮ ᱥᱚᱢᱚᱥᱥᱟ ᱦᱤᱡᱩᱜ ᱠᱟᱱᱟ, ᱡᱩᱫᱤ ᱟᱵᱚ ᱵᱚᱱ ᱧᱮᱞᱮᱜᱼᱟ, ᱚᱫᱷᱤᱠᱟᱝᱥ ᱵᱮᱥ ᱴᱷᱤᱠ ᱵᱟᱭ ᱵᱮᱱᱟᱜ ᱠᱟᱱᱟ᱾ ᱠᱟᱨᱚᱱ ᱱᱚᱣᱟ ᱨᱳᱰ ᱵᱮᱱᱟᱜ ᱨᱮᱱᱟᱜ ᱡᱟᱦᱟᱸ ᱥᱤᱢᱟᱹ ᱛᱟᱦᱮᱸᱜᱼᱟ 80 ᱨᱩᱯᱤᱭᱟ, ᱱᱤᱛᱚᱜ ᱱᱚᱣᱟ ᱨᱳᱰ ᱪᱮᱫ ᱞᱮᱠᱟᱛᱮ ᱵᱮᱱᱟᱜ ᱠᱟᱱᱟ? ᱱᱚᱣᱟ ᱜᱮᱫ ᱠᱟᱛᱮ ᱱᱚᱣᱟ ᱫᱚ ᱵᱮᱱᱟᱜ ᱠᱟᱱᱟ 40 ᱨᱩᱯᱤᱭᱟ ᱛᱮ᱾ ᱟᱢ ᱱᱚᱣᱟ ᱞᱟᱹᱭ ᱢᱮ, 40 ᱨᱩᱯᱤᱭᱟ ᱛᱮ ᱡᱩᱫᱤ ᱵᱮᱱᱟᱜ ᱮᱱᱠᱷᱟᱱ ᱛᱤᱱᱟᱹᱜ ᱵᱮᱥ ᱵᱮᱱᱟᱜᱼᱟ? ᱱᱚᱣᱟ ᱵᱮᱥ ᱢᱟ ᱵᱟᱭ ᱵᱮᱱᱟᱜᱼᱟ᱾ ᱮᱱᱠᱷᱟᱱ ᱱᱚᱣᱟ ᱪᱤᱠᱟᱹᱭᱟ? ᱱᱚᱣᱟ ᱯᱨᱚᱥᱮᱥ, ᱮᱱᱠᱷᱟᱱ ᱱᱚᱣᱟ ᱯᱨᱚᱥᱮᱥ ᱟᱵᱚ ᱵᱚᱱ ᱦᱤᱲᱤᱧᱮᱜᱼᱟ ᱠᱤ ᱰᱟᱭᱨᱮᱠᱴ ᱡᱟᱦᱟᱸ ᱟᱵᱚ ᱩᱱᱟᱹᱜ ᱰᱷᱮᱨ ᱵᱟᱝ ᱠᱟᱛᱮ, ᱚᱱᱟ ᱠᱷᱟᱹᱛᱤᱨ ᱪᱮᱫᱟᱜ ᱠᱚ ᱢᱮᱱᱟ ᱯᱚᱧᱪᱟᱭᱮᱛ ᱡᱟᱦᱟᱸ ᱥᱤᱰᱩᱞ ᱮᱨᱤᱭᱟ ᱨᱮ ᱪᱩᱱᱟᱣ ᱢᱚᱛᱞᱚᱵ ᱤᱭᱟᱹ ᱜᱮᱭᱟ, ᱚᱵᱮᱫᱷ ᱜᱮᱭᱟ᱾ ᱠᱟᱨᱚᱱ ᱫᱚ ᱱᱚᱣᱟ ᱠᱷᱟᱹᱛᱤᱨ ᱜᱮ ᱚᱱᱟ ᱠᱚ ᱢᱮᱱᱟ, ᱪᱮᱫᱟᱜ ᱠᱤ ᱰᱟᱭᱨᱮᱠᱴ ᱱᱚᱣᱟ ᱫᱚ ᱨᱩᱞᱤᱝ ᱥᱤᱥᱴᱮᱢ ᱨᱟᱡᱽᱯᱟᱞ ᱦᱮᱡ ᱮᱱᱟ, ᱚᱸᱰᱮ ᱠᱷᱚᱱ ᱡᱩᱫᱤ ᱥᱤᱰᱩᱞ ᱮᱨᱤᱭᱟ ᱨᱮᱱᱟᱜ ᱡᱟᱦᱟᱸ ᱯᱮᱴᱮᱱᱴ ᱠᱟᱱᱟ, ᱥᱤᱰᱩᱞ ᱮᱨᱤᱭᱟ ᱨᱮᱱᱟᱜ ᱪᱮᱫ ᱞᱮᱠᱟ ᱮᱰᱢᱤᱱᱤᱥᱴᱨᱮᱥᱚᱱ ᱦᱩᱭᱩᱜᱼᱟ, ᱚᱱᱟ ᱠᱟᱹᱡ ᱤᱧ ᱞᱟᱹᱭ ᱟᱯᱮᱭᱟ᱾ ᱥᱤᱰᱩᱞ ᱮᱨᱤᱭᱟ ᱨᱮᱱᱟᱜ ᱡᱟᱦᱟᱸ ᱮᱰᱢᱤᱱᱤᱥᱴᱨᱮᱥᱚᱱ ᱠᱟᱱᱟ, ᱚᱱᱟ ᱫᱚ ᱤᱧ ᱫᱚ ᱵᱟᱹᱧ ᱢᱮᱱᱮᱫᱼᱟ, ᱚᱱᱟ ᱫᱚ ᱥᱚᱨᱠᱟᱨ ᱜᱮ ᱠᱷᱩᱫ ᱮ ᱢᱮᱱᱮᱫᱼᱟ᱾ ᱨᱟᱥᱴᱨᱚᱯᱚᱛᱤ, ᱴᱷᱤᱠ ᱜᱮᱭᱟ, ᱱᱚᱰᱮ ᱠᱷᱚᱱ ᱨᱟᱡᱽᱡᱚᱯᱟᱞ, ᱴᱷᱤᱠ ᱜᱮᱭᱟ, ᱱᱚᱰᱮ ᱦᱩᱭᱩᱜ ᱠᱟᱱᱟ TAC, ᱟᱨ ᱱᱚᱰᱮ ᱦᱩᱱᱟᱹᱝ ᱵᱮᱱᱟᱜ ᱫᱚᱨᱠᱟᱨ ᱠᱟᱱᱟ autonomous council, district autonomous council, ᱴᱷᱤᱠ ᱜᱮᱭᱟ᱾ ᱤᱥᱠᱮ ᱵᱟᱫ ᱱᱚᱰᱮ ᱠᱷᱚᱱ ᱞᱟᱛᱟᱨ ᱫᱚ ᱦᱩᱱᱟᱹᱝ ᱦᱩᱭᱩᱜ ᱠᱟᱱᱟ ᱵᱷᱤᱞᱮᱡᱽ᱾ ᱱᱚᱣᱟ ᱫᱚ ᱦᱩᱭᱩᱜ ᱠᱟᱱᱟ ᱦᱩᱱᱟᱹᱝ ᱟᱵᱚ ᱴᱨᱟᱭᱵᱟᱞ ᱮᱨᱤᱭᱟᱥ ᱠᱚ ᱡᱟᱦᱟᱸ ᱢᱮᱱᱟᱜᱼᱟ, ᱯᱷᱤᱯᱛᱷ ᱥᱤᱰᱩᱞ ᱮᱨᱤᱭᱟᱥ ᱠᱚ ᱢᱮᱱᱟᱜᱼᱟ, ᱱᱚᱰᱮᱱᱟᱜ ᱮᱰᱢᱤᱱᱤᱥᱴᱨᱮᱥᱚᱱ ᱱᱚᱝᱠᱟ ᱦᱩᱭᱩᱜ ᱫᱚᱨᱠᱟᱨᱚᱜ ᱠᱟᱱᱟ᱾ ᱠᱷᱟᱱ ᱱᱚᱝᱠᱟᱛᱮ ᱟᱵᱚ ᱦᱩᱱᱟᱹᱝ ᱰᱟᱭᱨᱮᱠᱴ ᱚᱱᱟ ᱞᱟᱵᱷ ᱵᱚᱱ ᱧᱟᱢᱟ ᱦᱩᱱᱟᱹᱝ᱾ ᱡᱟᱦᱟᱸ ᱞᱮᱠᱟ ᱟᱵᱚᱣᱟᱜ ᱱᱚᱣᱟ ᱡᱟᱦᱟᱸ ᱯᱞᱟᱱ ᱠᱚ ᱢᱮᱱᱟᱜᱼᱟ, TSP, tribal sub plan, education plan ᱠᱚ ᱢᱮᱱᱟᱜᱼᱟ, ᱟᱹᱰᱤ ᱰᱷᱮᱨ ᱢᱮᱱᱟᱜᱼᱟ᱾ ᱮᱰᱩᱠᱮᱥᱚᱱ ᱯᱞᱟᱱ ᱢᱮᱱᱟᱜᱼᱟ, ᱮᱜᱽᱨᱤᱠᱟᱞᱪᱟᱨ ᱯᱞᱟᱱ ᱢᱮᱱᱟᱜᱼᱟ, ᱚᱱᱠᱟᱛᱮ ᱟᱹᱰᱤ ᱟᱹᱰᱤ ᱟᱭᱢᱟ ᱢᱮᱱᱟᱜᱼᱟ, ᱯᱷᱮᱥᱤᱞᱤᱴᱤᱡᱽ, ᱯᱷᱩᱞ ᱯᱷᱮᱥᱤᱞᱤᱴᱤᱡᱽ ᱢᱮᱱᱟᱜᱼᱟ᱾ ᱩᱱᱟᱹᱜ ᱰᱷᱮᱨ ᱯᱩᱭᱥᱟᱹ ᱴᱟᱠᱟ ᱴᱨᱟᱭᱵᱟᱞ ᱠᱚ ᱞᱟᱹᱜᱤᱫ ᱢᱮᱱᱟᱜᱼᱟ, ᱟᱢ ᱩᱭᱦᱟᱹᱨ ᱵᱟᱢ ᱫᱟᱲᱮᱭᱟᱜᱼᱟ᱾ ᱯᱩᱨᱟᱹ ᱡᱚᱢ ᱧᱩ ᱴᱷᱮᱱ ᱠᱷᱚᱱ, ᱯᱟᱲᱦᱟᱣ ᱞᱤᱠᱷᱟᱹ ᱴᱷᱮᱱ ᱠᱷᱚᱱ, ᱪᱟᱥᱵᱟᱥ ᱠᱷᱚᱱ ᱡᱮᱛᱮ ᱯᱩᱭᱥᱟᱹᱢ ᱧᱟᱢᱟ᱾ ᱱᱮᱥᱱᱟᱞ ᱞᱮᱵᱮᱞ ᱨᱮᱱᱟᱝ, ᱥᱴᱮᱴ ᱞᱮᱵᱮᱞ ᱨᱮᱱᱟᱝ, ᱤᱱᱴᱟᱨᱱᱮᱥᱱᱟᱞ ᱞᱮᱵᱮᱞ ᱨᱮᱱᱟᱝ ᱦᱚᱸ ᱯᱩᱭᱥᱟᱹ ᱦᱤᱡᱩᱜ ᱠᱟᱱᱟ᱾ ᱵᱷᱟᱨᱚᱛ ᱫᱤᱥᱚᱢ ᱨᱮ UN ᱠᱷᱚᱱ ᱯᱩᱭᱥᱟᱹ ᱦᱤᱡᱩᱜᱼᱟ᱾ ᱚᱠᱚᱭ ᱞᱟᱹᱜᱤᱫ? ᱴᱨᱟᱭᱵᱟᱞ ᱠᱚᱣᱟᱜ education development, agriculture development, health development, ᱟᱹᱰᱤ ᱟᱭᱢᱟ ᱡᱤᱱᱤᱥ ᱰᱮᱵᱷᱞᱚᱯᱢᱮᱱᱴ ᱞᱟᱹᱜᱤᱫ ᱯᱩᱭᱥᱟᱹ ᱦᱩᱭᱩᱜᱼᱟ᱾ ᱢᱮᱱ ᱥᱴᱨᱤᱢ, ᱩᱱᱠᱩ ᱠᱚ ᱢᱮᱱᱟ ᱢᱮᱱ ᱥᱴᱨᱤᱢ, ᱢᱟᱱᱮ ᱢᱩᱠᱷᱭᱚ ᱫᱷᱟᱨᱟ ᱨᱮ ᱟᱹᱜᱩ ᱠᱚᱢᱮ᱾ ᱩᱱᱠᱩᱣᱟᱜ ᱡᱟᱦᱟᱸ ᱡᱤᱵᱚᱱ ᱭᱟᱯᱚᱱ ᱦᱩᱭᱩᱜ ᱠᱟᱱᱟ, ᱚᱱᱟ ᱠᱷᱚᱱ ᱡᱟᱦᱟᱸ ᱮᱴᱟᱜ ᱦᱚᱲ ᱠᱚ ᱡᱤᱵᱚᱱ ᱭᱟᱯᱚᱱ, ᱚᱱᱠᱟ ᱟᱹᱜᱩ ᱠᱚᱢᱮ᱾ ᱚᱱᱟ ᱢᱮᱱ ᱥᱴᱨᱤᱢ ᱨᱮ ᱟᱹᱜᱩ ᱞᱟᱹᱜᱤᱫ ᱟᱹᱰᱤ ᱰᱷᱮᱨ ᱯᱩᱭᱥᱟᱹ ᱠᱷᱚᱨᱪᱟᱭᱟ, ᱞᱮᱠᱤᱱ ᱟᱵᱚ ᱚᱱᱟ ᱜᱟᱞᱟᱛ ᱛᱟᱹᱨᱤᱠᱟ ᱛᱮ ᱠᱷᱚᱨᱪᱟᱭᱟ᱾ ᱠᱟᱨᱚᱱ ᱱᱤᱛ ᱪᱮᱫ ᱞᱮᱠᱟ ᱠᱟᱱᱟ? ᱱᱚᱰᱮ ᱧᱮᱞ ᱢᱮ, ᱟᱵᱚᱣᱟᱜ ᱱᱚᱰᱮ ᱴᱨᱟᱭᱵᱟᱞ ᱮᱨᱤᱭᱟᱥ ᱨᱮᱱᱟᱜ ᱪᱮᱫ ᱦᱟᱞ ᱦᱩᱭ ᱟᱠᱟᱱᱟ, ᱵᱷᱟᱨᱚᱛ ᱫᱤᱥᱚᱢ ᱨᱮ ᱴᱨᱟᱭᱵᱟᱞ ᱮᱨᱤᱭᱟᱥ ᱠᱚᱣᱟᱜ ᱦᱟᱞ ᱪᱮᱫ ᱞᱮᱠᱟ ᱦᱩᱭ ᱟᱠᱟᱱᱟ᱾ ᱨᱟᱥᱴᱨᱚᱯᱚᱛᱤ, ᱴᱷᱤᱠ ᱜᱮᱭᱟ, ᱤᱥᱠᱮ ᱵᱟᱫ ᱱᱚᱰᱮ ᱦᱮᱱᱟᱜ ᱢᱚᱱᱛᱨᱤ ᱢᱚᱱᱰᱚᱞ, ᱡᱟᱦᱟᱸ ᱯᱨᱚᱫᱷᱟᱱ, ᱢᱟᱱᱮ PM ᱟᱜ, ᱤᱥᱠᱮ ᱵᱟᱫ ᱨᱟᱡᱽᱡᱚᱯᱟᱞ, ᱯᱷᱤᱨ CM ᱟᱜ, ᱡᱩᱫᱤ ᱥᱤ ᱮᱢᱟᱜ ᱠᱷᱟᱱ ᱰᱤᱥᱴᱨᱤᱠᱴ ᱨᱮ ᱦᱤᱡᱩᱜᱼᱟ, ᱯᱷᱤᱨ ᱰᱤᱥᱴᱨᱤᱠᱴ ᱠᱷᱚᱱ ᱪᱤᱠᱟᱹᱭᱮᱱᱟ, ᱵᱞᱚᱠ ᱨᱮ ᱦᱤᱡᱩᱜᱼᱟ, ᱵᱞᱚᱠ ᱠᱷᱚᱱ ᱦᱤᱡᱩᱜᱼᱟ ᱡᱟᱦᱟᱸᱭ ᱡᱤᱞᱟ ᱯᱚᱨᱤᱥᱚᱫ ᱠᱚ ᱢᱮᱱᱟᱜ ᱠᱚᱣᱟ, ᱡᱤᱯ ᱠᱚ ᱢᱮᱱᱟᱜ ᱠᱚᱣᱟ, ᱢᱩᱠᱷᱤᱭᱟᱹ ᱠᱚ ᱢᱮᱱᱟᱜ ᱠᱚᱣᱟ, ᱣᱟᱨᱰ ᱠᱚ ᱢᱮᱱᱟᱜ ᱠᱚᱣᱟ, ᱱᱩᱠᱩ ᱴᱷᱮᱱ ᱠᱷᱚᱱ ᱛᱚᱵᱮ ᱮᱱᱟᱝ ᱵᱷᱤᱞᱮᱡᱽ ᱨᱮ ᱦᱤᱡᱩᱜ ᱠᱟᱱᱟ᱾ ᱱᱚᱣᱟ ᱟᱹᱰᱤ ᱞᱮᱱᱫᱤ ᱯᱨᱚᱥᱮᱥ ᱠᱟᱱᱟ᱾ ᱮᱱᱠᱷᱟᱱ ᱚᱱᱟ ᱡᱟᱦᱟᱸ ᱯᱩᱭᱥᱟᱹ ᱢᱮᱱᱟᱜᱼᱟ, ᱚᱱᱟ ᱢᱟ ᱡᱮᱛᱮ ᱠᱚ ᱡᱚᱢ ᱪᱟᱵᱟᱭᱮᱫᱼᱟ᱾ ᱡᱟᱦᱟᱸ ᱜᱮ ᱰᱮᱵᱷᱞᱚᱯᱢᱮᱱᱴ ᱤᱥᱩ ᱞᱟᱹᱜᱤᱫ ᱯᱩᱭᱥᱟᱹ ᱦᱤᱡᱩᱜ ᱠᱟᱱᱟ, ᱚᱱᱟ ᱫᱚᱠᱚ ᱡᱚᱢ ᱪᱟᱵᱟᱭᱮᱫᱼᱟ᱾ ᱮᱱᱠᱷᱟᱱ ᱱᱚᱣᱟ ᱫᱚ ᱮᱢᱮᱞᱮ ᱮᱢᱯᱤᱥ ᱠᱚᱣᱟᱜ ᱜᱟᱹᱞᱛᱤ ᱵᱟᱝ ᱠᱟᱱᱟ, ᱚᱱᱟ ᱫᱚ ᱟᱵᱚᱣᱟᱜ ᱦᱚᱸ ᱜᱟᱹᱞᱛᱤ ᱠᱟᱱᱟ᱾ ᱪᱮᱫᱟᱜ ᱠᱤ ᱟᱵᱚ ᱟᱵᱚᱣᱟᱜ ᱦᱚᱠ ᱵᱟᱵᱚᱱ ᱴᱷᱤᱠᱟᱹ ᱫᱟᱲᱮᱭᱟᱜ ᱠᱟᱱᱟ᱾ ᱟᱵᱚᱣᱟᱜ ᱨᱟᱡᱽᱯᱟᱞ ᱥᱟᱶ ᱟᱵᱚᱣᱟᱜ ᱫᱩᱲᱩᱵ ᱛᱤᱸᱜᱩ ᱵᱟᱹᱱᱩᱜ ᱟᱹᱱᱤᱡ, ᱨᱟᱥᱴᱨᱚᱯᱚᱛᱤ ᱥᱟᱶ ᱟᱵᱚᱣᱟᱜ ᱫᱩᱲᱩᱵ ᱛᱤᱸᱜᱩ ᱵᱟᱹᱱᱩᱜ ᱟᱹᱱᱤᱡ, ᱴᱤᱮᱥᱥᱤ ᱡᱟᱦᱟᱸᱭ ᱢᱮᱢᱵᱟᱨ ᱢᱮᱱᱟᱜ ᱠᱚᱣᱟ, ᱱᱩᱠᱩ ᱞᱟᱹᱜᱤᱫ ᱢᱮᱱᱟᱜ ᱠᱚᱣᱟ᱾ ᱤᱥᱠᱮ ᱵᱟᱫ ᱰᱤᱮᱥᱤ ᱵᱟᱵᱚᱱ ᱵᱮᱱᱟᱣ ᱫᱟᱲᱮᱭᱟᱜ ᱠᱟᱱᱟ᱾ ᱡᱟᱦᱟᱸ ᱞᱮᱠᱟ ᱦᱩᱱᱟᱹᱝ ᱱᱚᱨᱢᱟᱞ ᱛᱮ ᱟᱵᱚ ᱡᱩᱫᱤ ᱵᱚᱱ ᱧᱮᱞᱟ, ᱮᱱᱠᱷᱟᱱ ᱱᱚᱰᱮ ᱫᱚ ᱨᱟᱥᱴᱨᱚᱯᱚᱛᱤ, ᱨᱟᱡᱽᱯᱟᱞ ᱨᱮ ᱯᱤᱮᱢ ᱡᱮᱱᱟᱨᱮᱞ ᱮᱨᱤᱭᱟ ᱞᱟᱹᱜᱤᱫ, ᱱᱚᱰᱮ ᱫᱚ ᱦᱩᱭᱩᱜ ᱠᱟᱱᱟ ᱥᱤᱮᱢ, ᱱᱚᱰᱮ ᱫᱚ ᱦᱩᱭᱩᱜ ᱠᱟᱱᱟ ᱰᱤᱥᱤ, ᱟᱨ ᱱᱚᱰᱮ ᱫᱚ ᱦᱩᱭᱩᱜ ᱠᱟᱱᱟ ᱵᱤᱰᱤᱳ᱾ ᱦᱮᱸ, ᱰᱤᱥᱴᱨᱤᱠᱴ, ᱵᱞᱚᱠ, ᱟᱨ ᱱᱚᱛᱮ ᱟᱠᱚᱣᱟᱜ ᱫᱚ ᱦᱩᱱᱟᱹᱝ ᱱᱟᱜᱟᱨ ᱱᱤᱜᱚᱢ, ᱮᱱᱠᱷᱟᱱ ᱱᱟᱜᱟᱨ ᱱᱤᱜᱚᱢ, ᱱᱟᱜᱟᱨ ᱯᱟᱞᱤᱠᱟ, ᱢᱩᱱᱥᱤᱯᱟᱞ ᱠᱚᱨᱯᱳᱨᱮᱥᱚᱱ, ᱱᱩᱠᱩ ᱟᱠᱚᱣᱟᱜ ᱫᱚ ᱱᱚᱣᱟ ᱥᱤᱥᱴᱮᱢ ᱠᱟᱱᱟ᱾ ᱯᱷᱤᱨ ᱱᱚᱰᱮ ᱦᱩᱭᱩᱜ ᱠᱟᱱᱟ ᱢᱩᱠᱷᱤᱭᱟᱹ, ᱣᱟᱨᱰ, ᱯᱚᱧᱪᱟᱭᱮᱛ ᱥᱮᱵᱚᱠ, ᱣᱟᱨᱰ, ᱫᱩᱱᱤᱭᱟᱹ ᱵᱷᱚᱨ ᱱᱚᱝᱠᱟᱛᱮ ᱟᱠᱚᱣᱟᱜ ᱮᱰᱢᱤᱱᱤᱥᱴᱨᱮᱥᱚᱱ ᱥᱤᱥᱴᱮᱢ ᱠᱟᱱᱟ᱾ ᱟᱨ ᱱᱚᱝᱠᱟᱛᱮ ᱟᱵᱚᱣᱟᱜ ᱮᱰᱢᱤᱱᱤᱥᱴᱨᱮᱥᱚᱱ ᱥᱤᱥᱴᱮᱢ ᱠᱟᱱᱟ᱾ ᱠᱟᱨᱚᱱ ᱱᱚᱣᱟ ᱨᱮᱱᱟᱜ ᱢᱟᱝ ᱛᱮᱦᱮᱧ ᱟᱵᱚᱨᱮᱱ ᱢᱟᱹᱡᱷᱤ ᱠᱚ, ᱢᱟᱱᱠᱤ ᱠᱚ, ᱢᱩᱱᱰᱟᱥ ᱠᱚ, ᱡᱟᱦᱟᱸ ᱜᱮ ᱴᱨᱟᱭᱵᱟᱞ ᱮᱨᱤᱭᱟᱥ ᱢᱮᱱᱟᱜ ᱠᱚᱣᱟ, ᱩᱱᱠᱩ ᱱᱚᱨᱢᱟᱞ ᱜᱮᱠᱚ ᱩᱭᱦᱟᱹᱨᱮᱜᱼᱟ᱾ ᱛᱚ ᱮᱱᱠᱷᱟᱱ ᱱᱤᱛᱚᱜ ᱦᱟᱹᱵᱤᱡ ᱴᱤᱮᱥᱥᱤ ᱟᱹᱣᱨᱤ ᱜᱚᱴᱷᱚᱱᱚᱜᱼᱟ ᱡᱷᱟᱲᱠᱷᱚᱸᱰ ᱨᱮᱵᱚᱱ ᱵᱟᱲᱟᱭ ᱜᱮᱭᱟ᱾ ᱟᱨ ᱯᱟᱞᱮ ᱵᱚᱦᱩᱛ ᱡᱚᱞᱫᱤ ᱜᱚᱴᱷᱚᱱᱚᱜ ᱞᱟᱹᱜᱤᱫ ᱢᱩᱠᱷᱭᱚᱢᱚᱱᱛᱨᱤ ᱥᱤᱮᱢ ᱢᱮᱱ ᱠᱮᱜᱼᱟ᱾ ᱞᱮᱠᱤᱱ ᱴᱤᱮᱥᱥᱤ ᱜᱚᱴᱷᱚᱱ ᱮᱠᱞᱟ ᱡᱚᱨᱩᱨᱤ ᱵᱟᱝ ᱠᱟᱱᱟ᱾ ᱮᱱᱠᱷᱟᱱ ᱰᱤᱥᱴᱨᱤᱠᱴ ᱱᱩᱭ ᱢᱟ ᱛᱟᱢ ᱥᱮᱱᱴᱨᱟᱞ, ᱢᱟᱱᱮ ᱥᱴᱮᱴ ᱞᱮᱵᱮᱞ ᱨᱮ ᱧᱮᱞᱟᱭ᱾ ᱮᱱᱠᱷᱟᱱ ᱰᱤᱥᱴᱨᱤᱠᱴ ᱞᱮᱵᱮᱞ ᱨᱮᱫᱚ ᱴᱨᱟᱭᱵᱟᱞ ᱠᱚᱣᱟᱜ ᱤᱥᱩ ᱚᱠᱚᱭ ᱧᱮᱞᱟᱭ? ᱚᱱᱟ ᱧᱮᱞ ᱞᱟᱹᱜᱤᱫ ᱦᱚᱸ ᱢᱤᱫᱴᱮᱱ ᱟᱢ ᱰᱤᱮᱥᱤ ᱚᱱᱟ ᱢᱮᱱᱴᱮᱱ ᱦᱩᱭᱩᱜᱼᱟ, ᱰᱤᱥᱴᱨᱤᱠᱴ ᱚᱴᱳᱱᱚᱢᱟᱥ ᱠᱟᱣᱩᱱᱥᱤᱞ ᱚᱱᱟ ᱵᱮᱱᱟᱣ ᱦᱩᱭᱩᱜᱼᱟ᱾ ᱴᱷᱤᱠ ᱦᱮ, ᱱᱚᱰᱮ ᱚᱱᱟ ᱟᱹᱰᱤ ᱡᱟᱹᱨᱩᱨᱤ ᱜᱮᱭᱟ᱾ ᱡᱚᱵ ᱛᱟᱠ ᱱᱚᱰᱮ ᱢᱩᱬᱩᱫ ᱦᱚᱲ ᱫᱩᱲᱩᱵ ᱵᱟᱠᱚ ᱜᱟᱱᱚᱜᱼᱟ, ᱡᱟᱦᱟᱸ ᱞᱮᱠᱟ ᱰᱤᱥᱤ ᱫᱩᱲᱩᱵ ᱠᱟᱱᱟᱭ, ᱚᱱᱠᱟ ᱜᱮ ᱱᱚᱰᱮ ᱚᱱᱟ ᱰᱤᱮᱥᱤ ᱢᱤᱫᱴᱤᱡ ᱫᱩᱲᱩᱵ ᱢᱟᱭ᱾ ᱩᱱᱤ ᱫᱚ ᱴᱨᱟᱭᱵᱟᱞ ᱤᱥᱩᱥ ᱜᱮ ᱧᱮᱞ ᱢᱟᱭ, ᱪᱮᱫᱟᱜ ᱠᱤ ᱥᱤᱰᱩᱞ ᱮᱨᱤᱭᱟ ᱠᱟᱱᱟ, ᱥᱤᱰᱩᱞ ᱮᱨᱤᱭᱟ ᱨᱮᱱᱟᱜ ᱯᱩᱭᱥᱟᱹ ᱴᱟᱠᱟ ᱫᱚ ᱥᱤᱰᱩᱞ ᱮᱨᱤᱭᱟ ᱴᱟᱭᱤᱯ ᱛᱮ ᱦᱩᱭᱩᱜ ᱢᱟ᱾ ᱡᱮᱱᱟᱨᱮᱞ ᱮᱨᱤᱭᱟ ᱞᱟᱹᱜᱤᱫ ᱰᱤᱥᱤ ᱫᱩᱲᱩᱵ ᱢᱟᱭ, ᱢᱟᱱᱟ ᱫᱚ ᱵᱟᱹᱱᱩᱜ ᱟᱹᱱᱤᱡ, ᱞᱮᱠᱤᱱ ᱴᱨᱟᱭᱵᱟᱞ ᱮᱨᱤᱭᱟ, ᱢᱟᱱᱮ ᱴᱨᱟᱭᱵᱟᱞ ᱮᱨᱤᱭᱟ ᱞᱟᱹᱜᱤᱫ ᱦᱚᱸ ᱰᱤᱮᱥᱤ ᱫᱩᱲᱩᱵ ᱢᱟᱭ ᱰᱤᱥᱴᱨᱤᱠᱴ᱾ ᱟᱨ ᱩᱱᱠᱩ ᱫᱚ ᱚᱠᱟ ᱠᱷᱚᱱ ᱠᱚ ᱪᱩᱱᱟᱹᱜ ᱟᱠᱚ? ᱱᱩᱠᱩ ᱫᱚ ᱡᱟᱦᱟᱸ ᱞᱮᱠᱟ ᱴᱤᱮᱥᱤ ᱨᱮ ᱡᱮ ᱮᱢᱮᱞᱮ ᱮᱢᱯᱤ ᱠᱷᱚᱱ ᱠᱚ ᱪᱩᱱᱟᱹᱜ ᱠᱟᱱᱟ ᱱᱩᱠᱩ᱾ ᱱᱚᱰᱮ ᱮᱠᱴᱩ ᱟᱨᱚ ᱞᱟᱭᱤᱱ ᱤᱧ ᱟᱲᱟᱜ ᱠᱮᱜᱼᱟ, ᱱᱚᱰᱮ ᱱᱚᱣᱟ ᱟᱨᱚ ᱞᱮᱱᱫᱤ ᱜᱮᱭᱟ᱾ ᱥᱤᱮᱢ ᱠᱚ, ᱯᱷᱤᱨ ᱮᱢᱮᱞᱮ, ᱤᱥᱠᱮ ᱵᱟᱫ ᱰᱤᱥᱤ, ᱤᱥᱠᱮ ᱵᱟᱫ ᱞᱟᱱᱯᱟᱱ, ᱱᱩᱠᱩ ᱱᱟᱦᱟᱜ ᱩᱱᱠᱩ ᱟᱱᱰᱟᱨ ᱨᱮᱠᱚ ᱦᱤᱡᱩᱜᱼᱟ᱾ ᱮᱱᱠᱷᱟᱱ ᱱᱚᱰᱮ ᱟᱵᱚ ᱞᱟᱹᱜᱤᱫ ᱱᱩᱠᱩ ᱪᱩᱱᱟᱹᱣ ᱵᱟᱝ ᱦᱩᱭᱩᱜ ᱠᱟᱱᱟ, ᱱᱚᱣᱟ ᱴᱤᱮᱥᱤ ᱨᱮᱜᱮ ᱪᱟᱞᱟᱜ ᱠᱟᱱᱟ᱾ ᱪᱮᱫᱟᱜ ᱠᱤ ᱴᱤᱮᱥᱤ ᱨᱮᱱ ᱢᱮᱢᱵᱟᱨ ᱪᱤᱠᱟᱹᱜ ᱠᱟᱱᱟ, ᱱᱩᱠᱩ ᱮᱢᱮᱞᱮ ᱜᱮᱠᱚ ᱛᱟᱦᱮᱱ ᱠᱟᱱᱟ, ᱱᱩᱠᱩ ᱢᱮᱢᱵᱟᱨ ᱜᱮᱠᱚ ᱛᱟᱦᱮᱱ ᱠᱟᱱᱟ᱾ ᱱᱩᱠᱩ ᱢᱮᱢᱵᱟᱨ ᱠᱚ ᱛᱟᱦᱮᱱ ᱠᱟᱱᱟ ᱪᱤᱠᱟᱹᱛᱮ? ᱱᱩᱠᱩ ᱠᱚ ᱜᱚᱲᱵᱚᱲᱮᱜᱼᱟ᱾ ᱱᱚᱰᱮ ᱡᱟᱦᱟᱸ ᱥᱤᱮᱢ ᱮ ᱢᱮᱱᱮᱜᱼᱟ, ᱚᱱᱟᱜᱮ ᱱᱩᱠᱩ ᱱᱚᱰᱮ ᱦᱚᱸᱠᱚ ᱢᱮᱱᱮᱜᱼᱟ᱾ ᱵᱟᱝ, ᱴᱷᱤᱠ ᱜᱮᱭᱟ, ᱱᱚᱰᱮ 20ᱴᱤ ᱥᱚᱫᱚᱥᱥᱚ ᱠᱚ ᱦᱩᱭᱩᱜᱼᱟ᱾ ᱟᱨ ᱱᱚᱰᱮ ᱪᱤᱠᱟᱹᱭᱮᱱᱟ, ᱱᱩᱠᱩ ᱦᱚᱲ ᱜᱮ ᱡᱩᱫᱤ ᱴᱤᱮᱥᱤ ᱥᱚᱫᱚᱥᱥᱚᱢ ᱵᱮᱱᱟᱣ ᱠᱷᱟᱱ ᱢᱟ ᱱᱚᱰᱮᱢ ᱯᱟᱥ ᱠᱮᱫ ᱠᱷᱟᱱ ᱱᱚᱰᱮ ᱦᱚᱸ ᱯᱟᱥ ᱠᱟᱜᱼᱟᱭ᱾ ᱵᱟᱝ, ᱱᱚᱰᱮ ᱫᱚ ᱚᱱᱠᱟᱱ ᱦᱚᱲ ᱠᱚ ᱛᱟᱦᱮᱱ ᱢᱟ, ᱥᱳᱥᱟᱞ ᱨᱮᱱ ᱦᱚᱲ, ᱡᱟᱦᱟᱸ ᱞᱮᱠᱟ ᱥᱟᱱᱛᱟᱲ ᱠᱷᱚᱱ ᱢᱟᱹᱡᱷᱤ ᱯᱟᱨᱜᱟᱱᱟ ᱠᱷᱚᱱ ᱢᱤᱫᱴᱤᱡ ᱮ ᱛᱟᱦᱮᱱ ᱢᱟ, ᱢᱟᱱᱠᱤ ᱢᱩᱱᱰᱟ ᱠᱷᱚᱱ ᱛᱟᱦᱮᱱ ᱢᱟ, ᱡᱟᱦᱟᱸ ᱞᱮᱠᱟ ᱱᱚᱰᱮ 32 ᱡᱚᱱᱡᱟᱛᱤ ᱢᱮᱱᱟᱜ ᱠᱚᱣᱟ, ᱮᱱᱠᱷᱟᱱ 32 ᱡᱚᱱᱡᱟᱛᱤ ᱨᱤᱱᱤᱡ ᱯᱨᱚᱛᱤᱱᱤᱫᱷᱤ ᱠᱚ ᱛᱟᱦᱮᱱ ᱢᱟ, 32ᱴᱤ ᱡᱚᱱᱡᱟᱛᱤ ᱨᱤᱱᱤᱡ ᱯᱨᱚᱛᱤᱱᱤᱫᱷᱤ ᱠᱚ ᱛᱟᱦᱮᱱ ᱢᱟ, ᱟᱨ 20ᱴᱤ ᱥᱚᱫᱚᱥᱥᱚ ᱢᱟᱠᱚ ᱛᱟᱦᱮᱱ ᱠᱟᱱ ᱜᱮᱭᱟ᱾ 20ᱴᱤ ᱡᱟᱦᱟᱸ ᱥᱚᱫᱚᱥᱥᱚ ᱠᱟᱱᱟ ᱠᱚ, ᱟᱫᱚ ᱱᱚᱰᱮ ᱫᱚᱠᱚ ᱪᱤᱠᱟᱹᱭᱟ, ᱢᱮᱱᱟ ᱠᱚ 15ᱴᱤ ᱫᱚ ᱮᱢᱮᱞᱮ ᱮᱢᱯᱤᱥ ᱠᱚ ᱛᱟᱦᱮᱱᱟ, ᱟᱨ ᱯᱟᱸᱪᱴᱤ ᱫᱚ ᱥᱳᱥᱟᱞ ᱮᱠᱴᱤᱵᱷᱤᱥᱴ ᱠᱚ ᱛᱟᱦᱮᱱᱟ, ᱥᱳᱥᱟᱞ ᱠᱷᱚᱱ ᱡᱟᱦᱟᱸᱭ ᱥᱚᱢᱟᱡᱽ ᱠᱷᱚᱱ ᱡᱟᱦᱟᱸᱭ ᱪᱩᱱᱟᱹᱣ ᱠᱟᱛᱮ ᱠᱚ ᱪᱟᱞᱟᱜᱼᱟ, ᱩᱱᱠᱩ ᱠᱚ ᱛᱟᱦᱮᱱᱟ᱾ ᱮᱱᱠᱷᱟᱱ ᱱᱚᱰᱮ ᱢᱟ ᱡᱮᱛᱮ ᱪᱩᱱᱟᱹᱣᱟᱱ ᱦᱚᱲ ᱜᱮᱠᱚ ᱛᱟᱦᱮᱱ ᱠᱟᱱᱟ᱾ ᱮᱱᱠᱷᱟᱱ ᱱᱚᱰᱮ ᱫᱚ ᱴᱨᱟᱭᱵᱟᱞ ᱠᱚ ᱵᱟᱝ, ᱮᱱᱠᱷᱟᱱ ᱡᱩᱫᱤ ᱰᱤᱮᱥᱤ ᱛᱟᱦᱮᱱᱟ, ᱡᱩᱫᱤ ᱱᱚᱰᱮ ᱴᱤᱮᱥᱤ ᱨᱮ ᱩᱱᱠᱩ ᱜᱮᱠᱚ ᱛᱟᱦᱮᱱ ᱢᱟ, ᱤᱧᱟᱹᱜ ᱢᱮᱱ ᱫᱚ ᱠᱟᱱᱟ, ᱴᱷᱤᱠ ᱜᱮᱭᱟ, ᱴᱤᱮᱥᱤ ᱨᱮ ᱩᱱᱠᱩ ᱮᱢᱮᱞᱮ ᱮᱢᱯᱤ ᱠᱚ ᱛᱟᱦᱮᱱ ᱢᱟ, ᱥᱳᱥᱟᱞ ᱮᱠᱴᱤᱵᱷᱤᱥᱴ ᱠᱚ ᱛᱟᱦᱮᱱ ᱢᱟ, ᱞᱮᱠᱤᱱ ᱰᱤᱮᱥᱤ ᱡᱚᱠᱷᱚᱱ ᱵᱮᱱᱟᱜᱼᱟ, ᱰᱤᱮᱥᱤ ᱱᱚᱰᱮ ᱵᱟᱝ ᱵᱮᱱᱟᱜ ᱠᱟᱱᱟ, ᱡᱚᱠᱷᱚᱱ ᱰᱤᱮᱥᱤ, ᱡᱩᱫᱤ ᱱᱚᱣᱟ ᱰᱤᱮᱥᱤ ᱨᱮ ᱛᱟᱦᱮᱱᱟ, ᱮᱱᱠᱷᱟᱱ ᱰᱤᱮᱥᱤ ᱨᱮᱫᱚ ᱱᱚᱰᱮ ᱫᱚ ᱢᱤᱫᱴᱤᱡ ᱢᱤᱫᱴᱤᱡ ᱯᱨᱚᱛᱤᱱᱤᱫᱷᱤ ᱡᱮᱛᱮ ᱦᱚᱲ ᱠᱤᱱ ᱛᱟᱦᱮᱱᱟ᱾ ᱯᱨᱚᱛᱤᱱᱤᱫᱷᱤ ᱠᱚ ᱛᱟᱦᱮᱱ ᱢᱟ, ᱡᱟᱦᱟᱸ ᱞᱮᱠᱟ ᱥᱟᱱᱛᱟᱲ ᱥᱚᱢᱟᱡᱽ ᱠᱷᱚᱱ ᱢᱟᱹᱡᱷᱤ ᱯᱟᱨᱜᱟᱱᱟ ᱠᱷᱚᱱ ᱢᱤᱫᱴᱤᱡ ᱮ ᱛᱟᱦᱮᱱ ᱢᱟ, ᱢᱤᱫᱴᱤᱡ ᱢᱟᱹᱡᱷᱤ ᱯᱟᱨᱜᱟᱱᱟ ᱠᱷᱚᱱ ᱟᱠᱚ ᱠᱚ ᱪᱩᱱᱟᱹᱣᱮᱭᱟ, ᱟᱠᱚ ᱠᱚ ᱥᱚᱢᱟᱡᱽ ᱠᱷᱚᱱ ᱠᱚ ᱛᱤᱸᱜᱩᱭᱮᱭᱟ, ᱡᱟᱦᱟᱸᱭ ᱜᱮᱠᱚ ᱛᱤᱸᱜᱩᱭᱟ, ᱚᱞᱚᱜ ᱯᱟᱲᱦᱟᱣ ᱦᱚᱲ ᱡᱟᱦᱟᱸ ᱞᱮᱠᱟ ᱚᱠᱟ ᱞᱮᱠᱟ᱾ ᱤᱥᱠᱮ ᱵᱟᱫ ᱢᱟᱱᱠᱤ ᱢᱩᱱᱰᱟ ᱠᱷᱚᱱ ᱢᱤᱫᱴᱤᱡ ᱦᱚᱲᱮ ᱛᱟᱦᱮᱱᱟ, ᱰᱚᱠᱞᱚ ᱥᱚᱦᱚᱨ ᱠᱷᱚᱱᱮ ᱛᱟᱦᱮᱱᱟ, ᱵᱷᱩᱢᱤᱡᱽ ᱠᱷᱚᱱᱮ ᱛᱟᱦᱮᱱᱟ, ᱚᱱᱠᱟᱜᱮ ᱩᱨᱟᱸᱣ ᱠᱚ ᱛᱟᱦᱮᱱᱟ, ᱜᱚᱸᱰ, ᱵᱷᱤᱞ, ᱡᱟᱦᱟᱸ ᱜᱮ ᱱᱟᱦᱟᱜ ᱚᱱᱟ ᱥᱴᱮᱴ ᱨᱮ ᱴᱨᱟᱭᱵᱟᱞ ᱢᱮᱱᱟᱜ ᱠᱚᱣᱟ, ᱯᱚᱯᱩᱞᱮᱥᱚᱱ ᱠᱮ ᱟᱫᱷᱟᱨ ᱯᱟᱨ ᱧᱮᱞ ᱠᱚᱣᱟ ᱠᱚ, ᱡᱩᱫᱤ ᱡᱟᱦᱟᱸᱭ ᱟᱹᱰᱤ ᱜᱮ ᱠᱚᱢ ᱯᱚᱯᱩᱞᱮᱥᱚᱱ ᱢᱮᱱᱟᱜᱼᱟ, ᱮᱱᱠᱷᱟᱱ ᱩᱱᱠᱩ ᱫᱚ ᱚᱱᱟ ᱨᱮ ᱵᱟᱝ ᱠᱟᱱᱟ᱾ ᱮᱱᱠᱷᱟᱱ ᱱᱩᱠᱩ ᱱᱚᱰᱮ ᱦᱩᱱᱟᱹᱝ ᱚᱱᱟ ᱛᱟᱦᱮᱸ ᱫᱚᱨᱠᱟᱨ ᱠᱟᱱᱟ, DAC ᱫᱚᱨᱠᱟᱨ, ᱰᱤᱥᱴᱨᱤᱠᱴ ᱚᱴᱳᱱᱚᱢᱤᱠ ᱠᱟᱣᱩᱱᱥᱤᱞ ᱛᱟᱦᱮᱸ ᱫᱚᱨᱠᱟᱨ᱾ ᱮᱱᱠᱷᱟᱱ ᱡᱷᱟᱲᱠᱷᱚᱸᱰ ᱨᱮᱱᱟᱜ ᱡᱟᱦᱟᱸ ᱰᱮᱵᱷᱞᱚᱯᱢᱮᱱᱴ ᱤᱥᱩ ᱵᱚᱱ ᱢᱮᱱᱮᱫᱼᱟ ᱥᱮ, ᱮᱱᱠᱷᱟᱱ ᱚᱴᱳᱢᱮᱴᱤᱠᱞᱤ ᱰᱮᱵᱷᱞᱚᱯᱢᱮᱱᱴ ᱦᱩᱭᱩᱜᱼᱟ᱾ ᱮᱱᱠᱷᱟᱱ ᱱᱩᱠᱩ ᱡᱟᱦᱟᱸ ᱛᱤᱱᱟᱹᱜ ᱜᱮ TAC ᱯᱟᱥᱟᱭ, TAC ᱯᱷᱤᱨ ᱱᱩᱭ ᱴᱷᱮᱱ ᱠᱚ ᱯᱚᱨᱟᱢᱚᱨᱥ ᱦᱟᱛᱟᱣᱟ, ᱱᱚᱣᱟ ᱥᱟᱹᱦᱤ ᱜᱮᱭᱟ ᱥᱮ ᱵᱟᱭ ᱥᱟᱹᱦᱤᱭᱟ᱾ ᱮᱱᱠᱷᱟᱱ ᱯᱷᱤᱨ ᱱᱩᱭ ᱪᱤᱠᱟᱹᱭᱮᱱᱟ, ᱱᱩᱭ ᱯᱷᱤᱨ ᱟᱡᱟᱜ ᱥᱚᱢᱟᱡᱽ ᱨᱮᱱ ᱦᱚᱲ ᱥᱟᱶ ᱮ ᱫᱩᱲᱩᱵᱼᱟ᱾ ᱱᱚᱰᱮ ᱛᱤᱱᱟᱹᱜ ᱪᱮᱦᱨᱟ ᱦᱩᱭᱩᱜᱼᱟ ᱮᱰᱢᱤᱱᱤᱥᱴᱨᱮᱥᱚᱱ, ᱧᱮᱞ ᱢᱮ᱾ ᱯᱷᱟᱭᱫᱟ ᱪᱮᱫ ᱠᱟᱱᱟ? ᱡᱩᱫᱤ ᱱᱚᱝᱠᱟ ᱵᱮᱱᱟᱜᱼᱟ, ᱮᱱᱠᱷᱟᱱ ᱚᱱᱟ ᱯᱷᱟᱭᱫᱟ ᱪᱮᱫ ᱢᱮᱱᱟᱜᱼᱟ? ᱡᱚᱛᱚ ᱠᱷᱚᱱ ᱡᱚᱨᱩᱨᱤ ᱠᱟᱱᱟ ᱯᱷᱟᱭᱫᱟ ᱟᱵᱚ ᱵᱟᱲᱟᱭ ᱫᱚᱨᱠᱟᱨ᱾ ᱪᱮᱫᱟᱜ ᱠᱤ ᱡᱟᱵ ᱛᱟᱠ ᱞᱟᱵᱷ, ᱪᱮᱫᱟᱜ ᱠᱤ ᱱᱚᱰᱮ ᱢᱟ ᱞᱟᱵᱷ ᱥᱮᱴᱮᱨ ᱨᱮᱱᱟᱜ ᱠᱟᱛᱷᱟ ᱠᱟᱱᱟ᱾ ᱥᱚᱨᱠᱟᱨᱟᱜ ᱠᱟᱹᱢᱤ ᱠᱟᱱᱟ ᱠᱤ ᱤᱧ ᱡᱟᱦᱟᱸ ᱵᱷᱟᱨᱚᱛ ᱫᱤᱥᱚᱢ ᱨᱮ ᱡᱟᱦᱟᱸ ᱦᱚᱲ ᱢᱮᱱᱟᱜ ᱠᱚᱣᱟ, ᱤᱧ ᱨᱮᱱ ᱦᱚᱲ ᱢᱮᱱᱟᱜ ᱠᱚᱣᱟ, ᱩᱱᱠᱩ ᱴᱷᱮᱱ ᱤᱧ ᱞᱟᱵᱷ ᱪᱤᱠᱟᱹᱧ ᱥᱮᱴᱮᱨᱟ? ᱯᱷᱟᱭᱫᱟ ᱧᱮᱞ ᱢᱮ, ᱡᱩᱫᱤ ᱵᱮᱥ ᱭᱳᱡᱽᱱᱟ ᱦᱤᱡᱩᱜᱼᱟ, ᱚᱠᱟ ᱞᱮᱠᱟ ᱯᱟᱥᱚᱜᱼᱟ? ᱢᱟᱱ ᱞᱤᱭᱟ ᱥᱮᱱᱴᱨᱟᱞ ᱜᱚᱨᱢᱮᱱᱴ ᱡᱟᱦᱟᱸ ᱜᱮ ᱠᱟᱹᱱᱩᱱᱮ ᱯᱟᱥ ᱠᱮᱜᱼᱟ, ᱚᱱᱟ ᱨᱟᱥᱴᱨᱚᱯᱚᱛᱤ ᱴᱷᱮᱱ ᱦᱮᱡ ᱮᱱᱟ, ᱚᱱᱟ ᱨᱟᱡᱽᱡᱚᱯᱟᱞ ᱴᱷᱮᱱ ᱦᱮᱡ ᱮᱱᱟ, ᱨᱟᱡᱽᱡᱚᱯᱟᱞ ᱴᱷᱮᱱ ᱠᱷᱚᱱ ᱦᱟᱹᱴᱤᱧ ᱮᱱᱟ, ᱴᱷᱤᱠ ᱜᱮᱭᱟ? ᱨᱟᱡᱽᱡᱚᱯᱟᱞ CM ᱮ ᱮᱢᱟ ᱫᱮᱭᱟ ᱢᱤᱫ ᱡᱮᱱᱟᱨᱮᱞ ᱮᱨᱤᱭᱟ ᱞᱟᱹᱜᱤᱫ, ᱟᱢ ᱚᱱᱟ ᱧᱮᱞ ᱢᱮ ᱢᱮᱛᱟᱭ ᱠᱟᱱᱟᱭ ᱛᱩᱨᱟᱱᱛ, ᱟᱨ ᱚᱱᱟ ᱞᱟᱹᱭᱟᱹᱧ ᱢᱮ᱾ ᱩᱱᱤ DC ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱵᱞᱚᱠ ᱚᱫᱷᱤᱠᱟᱨᱤ ᱠᱚ ᱡᱮᱛᱮ ᱫᱩᱲᱩᱵ ᱠᱮᱫ ᱠᱚᱣᱟᱭ, ᱚᱱᱠᱟ ᱜᱮ TAC ᱮᱢᱟ ᱫᱮᱭᱟ, TAC ᱮᱢᱟ ᱫᱮᱭᱟᱭ᱾ TAC ᱩᱱᱠᱩ ᱠᱚ ᱪᱤᱠᱟᱹ ᱠᱟᱱᱟ, ᱟᱠᱚ ᱪᱷᱮᱛᱨᱚ ᱨᱮᱱ ᱡᱟᱦᱟᱸ ᱜᱮ ᱢᱮᱱᱟᱜ ᱠᱚᱣᱟ, ᱯᱷᱤᱨ ᱩᱱᱠᱩ DAC ᱠᱚ ᱮᱢᱟᱫ ᱠᱚᱣᱟ, DAC, district autonomous council, ᱱᱩᱠᱩ ᱠᱚ ᱮᱢᱟᱫ ᱠᱚᱣᱟ᱾ ᱯᱷᱤᱨ ᱱᱩᱠᱩ ᱪᱤᱠᱟᱹᱭᱮᱱᱟ, ᱱᱩᱠᱩ ᱟᱠᱚᱨᱮᱱ ᱥᱚᱢᱟᱡᱽ ᱨᱮᱱ ᱥᱟᱶ, ᱥᱟᱱᱛᱟᱲ ᱥᱚᱢᱟᱡᱽ ᱢᱟᱹᱡᱷᱤ ᱯᱟᱨᱜᱟᱱᱟᱭ ᱫᱩᱲᱩᱵ ᱮᱱᱟ, ᱢᱟᱱᱠᱤ ᱢᱩᱱᱰᱟᱭ ᱫᱩᱲᱩᱵ ᱮᱱᱟ, ᱰᱚᱠᱞᱚ ᱥᱚᱨ ᱫᱩᱲᱩᱵ ᱮᱱᱟ, ᱯᱟᱦᱟᱲ ᱨᱟᱡᱟ, ᱩᱨᱟᱣ, ᱵᱚᱝᱠᱟᱞ, ᱡᱮᱛᱮ ᱠᱚ ᱱᱩᱠᱩ ᱠᱚ ᱫᱩᱲᱩᱵ ᱮᱱᱟ᱾ ᱟᱵᱚᱱᱟᱜ ᱭᱳᱡᱽᱱᱟ ᱡᱩᱫᱤ ᱥᱟᱹᱦᱤ ᱜᱮᱭᱟ, ᱚᱱᱟ ᱠᱟᱹᱱᱩᱱ ᱡᱩᱫᱤ ᱥᱟᱹᱦᱤ ᱜᱮᱭᱟ, ᱮᱱᱠᱷᱟᱱ ᱱᱩᱠᱩ ᱠᱚ ᱯᱟᱥ ᱠᱮᱜᱼᱟ, ᱟᱹᱛᱩ ᱦᱚᱲ ᱱᱚᱰᱮ ᱠᱷᱚᱱ ᱠᱚ ᱯᱟᱥ ᱠᱮᱜᱼᱟ, ᱫᱷᱟᱸᱭ ᱫᱷᱟᱸᱭ ᱥᱟᱭᱤᱱ ᱠᱟᱛᱮ, ᱫᱷᱟᱸᱭ ᱫᱷᱟᱸᱭ ᱱᱚᱰᱮ ᱥᱟᱭᱤᱱ ᱠᱮᱜᱼᱟ, ᱱᱚᱰᱮ ᱥᱟᱭᱤᱱ ᱠᱮᱜᱼᱟ, ᱱᱚᱰᱮ ᱪᱟᱞᱟᱣ ᱮᱱᱟ, ᱱᱚᱰᱮ ᱪᱟᱞᱟᱣ ᱮᱱᱟ, ᱱᱚᱰᱮ ᱪᱟᱞᱟᱣ ᱮᱱᱟ, ᱜᱚᱵᱷᱚᱨᱱᱚᱨ ᱴᱷᱮᱱ ᱪᱟᱞᱟᱣ ᱮᱱᱟ, ᱤᱱᱰᱤᱭᱟᱱ ᱜᱚᱵᱷᱚᱨᱱᱢᱮᱱᱴ ᱴᱷᱮᱱ ᱪᱟᱞᱟᱣ ᱮᱱᱟ, ᱨᱟᱥᱴᱨᱚᱯᱚᱛᱤ ᱴᱷᱮᱱ, ᱨᱟᱥᱴᱨᱚᱯᱚᱛᱤ ᱥᱟᱭᱤᱱ ᱠᱮᱜᱼᱟ, ᱯᱟᱥ, ᱠᱟᱹᱱᱩᱱ ᱵᱮᱱᱟᱣ ᱮᱱᱟ, ᱱᱚᱛᱮ ᱠᱷᱚᱱ ᱯᱟᱥ ᱮᱱᱟ᱾ ᱟᱨ ᱱᱚᱰᱮ ᱯᱨᱚᱵᱞᱮᱢ ᱪᱮᱫ ᱦᱩᱭᱩᱜ ᱠᱟᱱᱟ? ᱱᱩᱭᱮ ᱵᱮᱱᱟᱣᱮᱜᱼᱟ, ᱱᱚᱰᱮ ᱠᱚ ᱦᱤᱡᱩᱜ ᱠᱟᱱᱟ, ᱱᱟᱰᱮ ᱦᱤᱡᱩᱜ ᱠᱟᱱᱟ, ᱱᱩᱭ ᱫᱚᱠᱚ ᱟᱲᱟᱜ ᱜᱤᱰᱤ ᱠᱟᱫᱮᱭᱟ, ᱱᱚᱰᱮ ᱵᱟᱹᱱᱩᱜ ᱟᱹᱱᱤᱡ᱾ ᱠᱷᱟᱱ ᱱᱚᱰᱮ ᱚᱱᱟ CM ᱴᱷᱮᱱᱮ ᱵᱷᱮᱡᱟ ᱠᱮᱜᱼᱟ, CM ᱟᱡᱟᱜ ᱦᱤᱥᱟᱹᱵ ᱛᱮ ᱟᱡ ᱨᱮᱱ ᱢᱚᱱᱛᱨᱤ ᱢᱚᱱᱰᱚᱞᱮ ᱫᱩᱲᱩᱵ ᱠᱮᱫ ᱠᱚᱣᱟ, ᱯᱷᱤᱨ ᱩᱱᱠᱩ MLA ᱠᱚ ᱢᱮᱱᱟᱜ ᱠᱚᱣᱟ, ᱵᱟᱠᱚ ᱢᱟᱱᱟᱣ ᱠᱷᱟᱱ ᱯᱩᱭᱥᱟᱹ ᱠᱚ ᱮᱢ ᱵᱟᱲᱟ ᱠᱟᱛᱮ ᱠᱚ ᱢᱟᱱᱟᱣ ᱠᱮᱫ ᱠᱚᱣᱟ᱾ TAC ᱨᱮᱦᱚᱸ ᱩᱱᱠᱩ ᱜᱮ ᱥᱚᱫᱚᱥᱥᱚ ᱢᱮᱱᱟᱜ ᱠᱚᱣᱟ, ᱮᱱᱠᱷᱟᱱ ᱩᱱᱠᱩ ᱚᱱᱛᱮ ᱠᱷᱚᱱ ᱠᱤᱪᱷᱩ ᱜᱟᱱ ᱯᱩᱭᱥᱟᱹ ᱠᱚᱠᱚ ᱮᱢᱟᱦᱟᱫ ᱠᱚᱣᱟ, ᱚᱱᱠᱟᱛᱮ ᱱᱚᱰᱮ ᱯᱟᱥ ᱮᱱᱟ᱾ ᱱᱩᱠᱩ ᱱᱚᱰᱮ ᱫᱚ ᱥᱚᱢᱟᱡᱽ ᱨᱮᱱ ᱦᱚᱲ ᱴᱷᱮᱱ ᱫᱚ ᱵᱟᱭ ᱪᱟᱞᱟᱣ ᱞᱮᱱᱟ, ᱥᱚᱢᱟᱡᱽ ᱨᱮᱱ ᱦᱚᱲ ᱴᱷᱮᱱ ᱫᱚ ᱵᱟᱭ ᱪᱟᱞᱟᱣ ᱞᱮᱱᱟ᱾ ᱮᱱᱠᱷᱟᱱ ᱵᱟᱭ ᱪᱟᱞᱟᱣ ᱞᱮᱱᱠᱷᱟᱱ ᱱᱚᱣᱟ ᱯᱟᱥ ᱵᱟᱝ ᱦᱩᱭ ᱞᱮᱱᱟ᱾ ᱱᱚᱣᱟ ᱫᱚ ᱮᱰᱢᱤᱱᱤᱥᱴᱨᱮᱥᱚᱱ ᱥᱤᱥᱴᱮᱢ ᱠᱟᱱᱟ ᱵᱷᱟᱨᱚᱛ ᱫᱤᱥᱚᱢ ᱨᱮᱱᱟᱜ, ᱟᱨ ᱱᱚᱣᱟ ᱵᱚᱱ ᱴᱷᱤᱠᱟᱹᱭ ᱢᱟ᱾ ᱱᱚᱣᱟ ᱵᱟᱲᱟᱭ, ᱡᱟᱦᱟᱸ ᱛᱤᱥ ᱵᱚᱱ ᱵᱟᱲᱟᱭᱟ, ᱚᱴᱳᱢᱮᱴᱤᱠᱞᱤ ᱟᱵᱚᱣᱟᱜ ᱰᱮᱵᱷᱞᱚᱯᱢᱮᱱᱴ ᱦᱩᱭᱩᱜᱼᱟ᱾ ᱟᱵᱚ ᱵᱚᱱ ᱠᱩᱞᱤ ᱠᱚᱣᱟ, ᱱᱤᱛᱚᱜ ᱦᱚᱸ ᱟᱵᱚ ᱵᱟᱵᱚᱱ ᱠᱩᱞᱤ ᱠᱚᱣᱟ ᱟᱵᱚᱨᱮᱱ MLAs, MPs ᱠᱚ, ᱟᱵᱚ ᱪᱷᱮᱛᱨᱚ ᱨᱮᱱ ᱡᱟᱦᱟᱸ ᱜᱮ ᱢᱮᱱᱟᱜ ᱠᱚᱣᱟ MLAs, MP, ᱱᱩᱠᱩ ᱠᱩᱞᱤ ᱫᱚᱨᱠᱟᱨᱚᱜ ᱠᱟᱱᱟ, ᱱᱩᱠᱩ ᱴᱷᱮᱱ ᱠᱷᱚᱱ ᱟᱵᱚ ᱪᱮᱫᱚᱜ᱾ ᱡᱟᱦᱟᱸ ᱛᱮ ᱟᱵᱚ ᱵᱚᱱ ᱠᱩᱞᱤ ᱠᱚᱣᱟ, ᱮᱱᱠᱷᱟᱱ ᱚᱴᱳᱢᱮᱴᱤᱠᱞᱤ ᱩᱱᱠᱩ ᱠᱚ ᱡᱷᱟᱹᱞᱤᱜᱼᱟ᱾ ᱛᱮᱦᱮᱧ ᱱᱚᱣᱟ ᱨᱮᱱᱟᱜ ᱮᱜᱽᱨᱤᱠᱟᱞᱪᱟᱨ ᱰᱮᱵᱷᱞᱚᱯᱢᱮᱱᱴ ᱤᱫᱤ ᱠᱟᱛᱮ ᱪᱮᱫ ᱜᱟᱞᱢᱟᱨᱟᱣ ᱦᱩᱭ ᱟᱠᱟᱱᱟ, ᱵᱟᱵᱚᱱ ᱠᱩᱞᱤᱭᱮᱫ ᱠᱚᱣᱟ᱾ ᱮᱡᱩᱠᱮᱥᱚᱱ ᱰᱮᱵᱷᱞᱚᱯᱢᱮᱱᱴ ᱤᱫᱤ ᱠᱟᱛᱮ ᱪᱮᱫ ᱦᱩᱭ ᱟᱠᱟᱱᱟ? ᱟᱞᱮ ᱢᱟ ᱵᱷᱟᱹᱭ, ᱯᱟᱲᱦᱟᱣ ᱨᱮ ᱡᱩᱫᱤ ᱵᱚᱱ ᱢᱮᱱᱟ, ᱯᱟᱲᱦᱟᱣ ᱨᱮ ᱡᱩᱫᱤ ᱵᱚᱱ ᱧᱮᱞᱟ, ᱮᱱᱠᱷᱟᱱ ᱱᱚᱣᱟ ᱫᱚ ᱫᱟᱨᱮ ᱠᱟᱱᱟ᱾ ᱱᱩᱭ ᱫᱚ ᱜᱤᱫᱽᱨᱟᱹ ᱠᱟᱱᱟ, ᱫᱟᱨᱮ ᱠᱟᱱᱟ, ᱜᱤᱫᱽᱨᱟᱹ ᱠᱟᱱᱟᱭ᱾ ᱮᱱᱠᱷᱟᱱ ᱱᱩᱭ ᱢᱟ ᱢᱮᱱ ᱫᱟᱲᱮᱭᱟᱜᱼᱟ ᱥᱟᱱᱛᱟᱲ ᱛᱮ ᱫᱟᱨᱮ, ᱫᱷᱤᱨᱤ, ᱡᱟᱦᱟᱸ ᱜᱮ ᱴᱷᱤᱠᱟᱹ ᱫᱟᱲᱮᱭᱟᱜ ᱠᱟᱱᱟ, ᱞᱮᱠᱤᱱ ᱱᱩᱭ ᱟᱨᱚ ᱤᱝᱞᱤᱥ ᱛᱮ ᱫᱟᱵᱟᱣ ᱮᱢᱟᱭ ᱠᱟᱱᱟ, ᱦᱤᱱᱫᱤ ᱛᱮ ᱫᱟᱵᱟᱣ ᱮᱢᱟᱭ ᱠᱟᱱᱟ, ᱵᱟᱝᱞᱟ ᱛᱮ ᱫᱟᱵᱟᱣ ᱮᱢᱟᱭ ᱠᱟᱱᱟ, ᱵᱟᱱᱟᱨ ᱥᱮᱫ ᱠᱷᱚᱱ ᱫᱟᱵᱟᱣ ᱮᱢᱟᱭ ᱠᱟᱱᱟ, ᱮᱱᱠᱷᱟᱱ ᱵᱟᱭ ᱪᱮᱫ ᱫᱟᱲᱮᱭᱟᱜᱼᱟ᱾ ᱩᱱᱤ ᱵᱟᱭ ᱪᱮᱫ ᱫᱟᱲᱮᱭᱟᱜᱼᱟ᱾ ᱮᱱᱠᱷᱟᱱ ᱚᱱᱟ ᱯᱨᱚᱵᱞᱮᱢ ᱪᱮᱫ ᱠᱷᱟᱱ ᱫᱚ, ᱡᱩᱫᱤ ᱴᱨᱟᱭᱵᱟᱞ ᱞᱟᱹᱜᱤᱫ ᱟᱞᱟᱜᱽ ᱛᱮ ᱮᱡᱩᱠᱮᱥᱚᱱ ᱯᱚᱞᱤᱥᱤ ᱵᱮᱱᱟᱜᱼᱟ, ᱮᱱᱠᱷᱟᱱ ᱚᱴᱳᱢᱮᱴᱤᱠᱞᱤ ᱚᱱᱟ ᱯᱟᱥ ᱞᱮᱱᱠᱷᱟᱱ ᱜᱮ ᱚᱴᱳᱢᱮᱴᱤᱠᱞᱤ ᱜᱤᱫᱽᱨᱟᱹ ᱪᱮᱫᱚᱜᱼᱟ᱾ ᱡᱟᱦᱟᱸ ᱱᱤᱛᱚᱜ ᱠᱚ ᱢᱮᱱᱮᱜᱼᱟ ᱠᱤ 5 ᱠᱞᱟᱥ ᱦᱟᱹᱵᱤᱡ ᱡᱚ ᱦᱮ, ᱢᱟᱱᱮ, ᱯᱨᱟᱭᱢᱟᱨᱤ ᱦᱟᱹᱵᱤᱡ ᱟᱹᱰᱤ ᱡᱟᱹᱨᱩᱨᱤ ᱜᱮᱭᱟ, ᱯᱟᱥ ᱫᱚᱨᱠᱟᱨᱚᱜ ᱠᱟᱱᱟ, ᱮᱱᱠᱷᱟᱱ ᱱᱚᱰᱮ ᱚᱱᱟᱭ ᱯᱟᱥ ᱫᱟᱲᱮᱭᱟᱜᱼᱟ᱾ ᱛᱚ ᱱᱚᱝᱠᱟ ᱛᱮ ᱭᱳᱡᱽᱱᱟ ᱦᱚᱸ ᱡᱟᱦᱟᱸ ᱯᱟᱥᱚᱜᱼᱟ, ᱮᱱᱠᱷᱟᱱ ᱱᱚᱣᱟ ᱨᱮ ᱯᱷᱟᱭᱫᱟ ᱦᱤᱡᱩᱜᱼᱟ᱾ ᱟᱨ ᱡᱩᱫᱤ ᱯᱷᱟᱭᱫᱟ ᱦᱤᱡᱩᱜᱼᱟ, ᱮᱱᱠᱷᱟᱱ ᱚᱱᱟ ᱨᱮᱱᱟᱜ ᱞᱟᱵᱷ ᱠᱚ ᱧᱟᱢᱟ᱾ ᱥᱟᱹᱦᱤ ᱞᱟᱵᱷ ᱡᱩᱫᱤ ᱧᱟᱢᱚᱜᱼᱟ, ᱚᱴᱳᱢᱮᱴᱤᱠᱞᱤ ᱰᱮᱵᱷᱞᱚᱯᱢᱮᱱᱴ ᱦᱩᱭᱩᱜᱼᱟ᱾ ᱟᱨ ᱡᱩᱫᱤ ᱥᱟᱹᱦᱤ ᱞᱟᱵᱷ ᱵᱟᱭ ᱧᱟᱢᱟ, ᱡᱩᱫᱤ ᱟᱵᱚᱨᱮᱱ ᱦᱚᱲ ᱠᱚ ᱡᱟᱜᱽᱨᱩᱠ ᱵᱟᱠᱚ ᱛᱟᱦᱮᱱᱟ, ᱡᱟᱹᱯᱤᱫ ᱠᱟᱜᱼᱟ ᱠᱚ, ᱮᱱᱠᱷᱟᱱ ᱫᱚ ᱚᱴᱳᱢᱮᱴᱤᱠᱞᱤ ᱵᱟᱵᱚᱱ ᱧᱟᱢ ᱫᱟᱲᱮᱭᱟᱜᱼᱟ᱾ ᱟᱫᱚ ᱢᱟ, ᱛᱮᱦᱮᱧᱟᱜ ᱵᱷᱤᱰᱤᱭᱳ ᱱᱚᱣᱟ ᱡᱟᱦᱟᱸ ᱜᱮᱵᱚᱱ ᱠᱩᱥᱤᱭᱟᱜ ᱠᱷᱟᱱ ᱵᱚᱱ ᱥᱮᱭᱟᱨ ᱢᱟ, ᱯᱟᱥᱱᱟᱣ ᱢᱟᱵᱚᱱ᱾ ᱟᱨ ᱡᱟᱦᱟᱸᱭ ᱠᱚ ᱱᱤᱛᱚᱜ ᱦᱟᱹᱵᱤᱡ ᱟᱵᱚ ᱥᱟᱶ ᱵᱟᱠᱚ ᱡᱩᱲᱟᱹᱣ ᱟᱠᱟᱱ, ᱩᱱᱠᱩ ᱴᱷᱮᱱ ᱞᱟᱛᱟᱨ ᱨᱮ ᱱᱮᱦᱚᱨᱚᱜᱼᱟ, adimdigital.in ᱨᱮ ᱪᱟᱞᱟᱣ ᱠᱟᱛᱮ ᱚᱱᱟ ᱯᱷᱚᱨᱢ ᱯᱮᱨᱮᱡ ᱠᱟᱜ ᱢᱟ᱾ ᱟᱨ ᱥᱟᱨᱤᱨᱤᱠ ᱨᱩᱯ ᱛᱮ, ᱢᱟᱱᱥᱤᱠ ᱨᱩᱯ ᱛᱮ ᱡᱩᱫᱤ ᱟᱵᱚ ᱥᱟᱶ ᱡᱩᱲᱟᱹᱣ ᱭᱟ ᱟᱨᱛᱷᱤᱠ ᱨᱩᱯ ᱛᱮ ᱡᱩᱲᱟᱹᱜ ᱥᱟᱱᱟᱭᱮᱫ ᱵᱚᱱᱟ, ᱮᱱᱠᱷᱟᱱ ᱞᱟᱛᱟᱨ ᱨᱮ ᱯᱷᱚᱨᱢ ᱢᱮᱱᱟᱜᱼᱟ, ᱚᱱᱟ ᱯᱷᱚᱨᱢ ᱨᱮ ᱯᱮᱨᱮᱡ ᱠᱟᱜ ᱢᱟ᱾ ᱟᱨ ᱟᱯᱮ ᱥᱟᱶ ᱚᱱᱟ ᱯᱷᱚᱨᱢ ᱯᱮ ᱯᱮᱨᱮᱡ ᱞᱮᱠᱷᱟᱱ ᱜᱮ ᱟᱯᱮ ᱥᱟᱶ ᱡᱳᱜᱟᱡᱳᱜᱽ ᱟᱞᱮ, ᱡᱳᱜᱟᱡᱳᱜᱽ ᱠᱟᱛᱮ ᱜᱟᱞᱢᱟᱨᱟᱣ ᱟᱞᱮ, ᱟᱨ ᱛᱟᱠᱤ ᱜᱟᱞᱢᱟᱨᱟᱣ ᱠᱟᱛᱮ ᱢᱟᱲᱟᱝ ᱥᱮᱫ ᱚᱠᱟ ᱞᱮᱠᱟ ᱵᱚᱱ ᱞᱟᱦᱟᱭᱟ ᱥᱚᱢᱟᱡᱽ ᱥᱟᱶᱛᱟ ᱱᱟᱯᱟᱭᱚᱜ ᱞᱟᱹᱜᱤᱫ, ᱱᱚᱣᱟ ᱰᱤᱡᱤᱴᱟᱞ ᱡᱩᱜᱽ ᱨᱮᱦᱚᱸ ᱟᱵᱚ ᱥᱚᱢᱟᱡᱽ ᱨᱮᱱ ᱦᱚᱲ ᱠᱚ ᱥᱟᱶ ᱥᱟᱶ ᱵᱚᱱ ᱤᱫᱤ ᱠᱚᱣᱟ, ᱪᱮᱫ ᱠᱚᱣᱟ ᱵᱚᱱ, ᱠᱟᱛᱷᱟ ᱠᱚᱵᱚᱱ ᱞᱟᱹᱭ ᱟᱠᱚᱣᱟ, ᱯᱟᱥᱱᱟᱣ ᱟᱠᱚᱣᱟ ᱵᱚᱱ᱾ ᱟᱫᱚ ᱢᱟ, ᱱᱤᱭᱟᱹ ᱠᱚ ᱢᱮᱱ ᱠᱟᱛᱮ ᱜᱮ ᱟᱹᱞᱤᱧ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ ᱟᱹᱰᱤ ᱟᱹᱰᱤ ᱥᱟᱨᱦᱟᱣ ᱛᱮᱦᱮᱧ ᱱᱚᱣᱟ ᱵᱷᱤᱰᱤᱭᱳ ᱧᱮᱞ ᱞᱟᱹᱜᱤᱫ, ᱥᱮᱭᱟᱨ ᱞᱟᱹᱜᱤᱫ᱾ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱦᱩᱞ ᱡᱚᱦᱟᱨ᱾